ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱵᱚᱭᱦᱟ ᱢᱤᱥᱨᱟ ᱠᱚ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱳᱢᱵᱟᱨ ᱴᱤᱢ ᱥᱮᱫ ᱠᱷᱚᱡ ᱱᱚᱣᱟ ᱵᱷᱤᱰᱤᱭᱳ ᱨᱮ ᱟᱹᱰᱤ ᱨᱟᱹᱥᱠᱟᱹ ᱥᱟᱞᱟᱜ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ᱾ ᱥᱟᱹᱨᱤᱜᱮ ᱤᱥᱚᱨ ᱵᱟᱵᱟᱣᱟᱜ ᱫᱟᱭᱟ ᱟᱨ ᱫᱩᱞᱟᱹᱲ ᱟᱵᱚ ᱛᱩᱞᱩᱡ ᱢᱮᱱᱟᱜᱼᱟ᱾ ᱩᱱᱤᱭᱟᱜ ᱠᱟᱛᱷᱟ ᱛᱮᱦᱮᱧ ᱟᱸᱡᱚᱢ ᱞᱟᱹᱜᱤᱫ ᱱᱚᱣᱟ ᱟᱹᱛ ᱟᱨ ᱚᱠᱛᱮᱭ ᱮᱢ ᱠᱟᱱᱟ᱾ ᱟᱫᱚ ᱛᱮᱦᱮᱧ ᱟᱢ ᱦᱚᱸ ᱱᱚᱣᱟ ᱵᱷᱤᱰᱤᱭᱳᱢ ᱧᱮᱞᱮᱫ ᱠᱟᱱ, ᱟᱫᱚ ᱱᱚᱣᱟ ᱜᱮ ᱟᱸᱥ ᱠᱟᱛᱮᱢ ᱧᱮᱞ ᱫᱟ, ᱡᱮᱢᱚᱱ ᱤᱧ ᱵᱟᱰᱟᱭ ᱫᱟᱲᱮᱭᱟᱜ ᱥᱮ ᱟᱢᱟᱜ ᱪᱮᱫ ᱟᱸᱥ ᱢᱮᱱᱟᱜ ᱛᱟᱢᱟ, ᱱᱚᱣᱟ ᱤᱧ ᱵᱟᱹᱧ ᱵᱟᱰᱟᱭᱟ᱾ ᱢᱮᱱᱠᱷᱟᱡ ᱛᱮᱦᱮᱧ ᱟᱢᱤᱧ ᱞᱟᱹᱭᱟᱢ ᱠᱟᱱᱟ, ᱱᱚᱣᱟ ᱵᱷᱤᱰᱤᱭᱳ ᱨᱮᱭᱟᱜ ᱮᱛᱚᱦᱚᱵ ᱨᱮ ᱢᱮᱱᱟᱢᱟ, ᱟᱞᱚᱢ ᱥᱠᱤᱯᱟ, ᱟᱞᱚᱢ ᱜᱟᱥᱟᱣ ᱯᱟᱨᱚᱢᱟ᱾ ᱪᱮᱫᱟᱜ ᱛᱮ ᱱᱚᱣᱟ ᱵᱷᱤᱰᱤᱭᱳ ᱢᱩᱪᱟᱹᱫ ᱦᱟᱹᱵᱤᱡ ᱮᱢ ᱧᱮᱞ ᱞᱮᱠᱷᱟᱡ ᱟᱹᱰᱤ ᱢᱟᱨᱟᱝᱟᱜ ᱪᱮᱪᱮᱫ ᱮᱢ ᱧᱟᱢᱟ᱾ ᱛᱮᱦᱮᱧ ᱢᱟᱹᱥᱤᱣᱟᱜ ᱦᱚᱨ ᱨᱮ ᱟᱢᱮᱢ ᱛᱟᱲᱟᱢ ᱫᱟ, ᱟᱨ ᱯᱨᱚᱵᱷᱩ ᱡᱤᱥᱩ ᱢᱟᱹᱥᱤ ᱟᱯᱮ ᱡᱚᱛᱚ ᱯᱮ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ᱾ ᱜᱷᱟᱨᱚᱸᱡᱽ ᱥᱩᱫᱷᱟᱹᱨᱮᱱ ᱯᱨᱚᱵᱷᱩᱣᱟᱜ ᱦᱚᱨ ᱛᱮᱯᱮ ᱛᱟᱲᱟᱢ ᱫᱟ᱾ ᱟᱫᱚ ᱪᱮᱫ ᱞᱮᱠᱟ ᱯᱮ ᱛᱟᱲᱟᱢ ᱠᱟᱜᱼᱟ? ᱠᱮᱴᱮᱡ ᱛᱟᱲᱟᱢ ᱥᱮ ᱡᱟᱦᱟᱸ ᱞᱮᱠᱟ ᱠᱚᱢᱡᱳᱨᱤ ᱛᱟᱲᱟᱢ? ᱪᱮᱫ ᱞᱮᱠᱟᱱᱟᱜ ᱯᱮ ᱛᱟᱲᱟᱢ ᱫᱟ, ᱚᱱᱟ ᱤᱧ ᱵᱟᱹᱧ ᱵᱟᱰᱟᱭᱟ᱾ ᱢᱮᱱᱠᱷᱟᱡ ᱛᱮᱦᱮᱧ ᱱᱚᱣᱟ ᱵᱷᱤᱰᱤᱭᱳ ᱟᱢᱮᱢ ᱧᱮᱞ ᱯᱩᱨᱟᱹᱣ ᱞᱮᱠᱷᱟᱱ ᱟᱢᱨᱮᱱ ᱜᱷᱟᱨᱚᱸᱡᱽ ᱨᱮᱱ ᱠᱚᱦᱚᱸ ᱡᱚᱛᱚ ᱦᱚᱲ ᱟᱹᱰᱤ ᱢᱚᱡᱽ ᱮᱢ ᱞᱟᱹᱭ ᱫᱟᱲᱮᱭᱟᱠᱚᱣᱟ᱾ ᱢᱮᱛᱟᱜ ᱢᱮ, ᱱᱚᱣᱟ ᱢᱟᱹᱥᱤ ᱡᱤᱭᱚᱱ ᱨᱮ ᱪᱮᱫ ᱞᱮᱠᱟ ᱛᱮᱦᱮᱧ ᱥᱟᱵ ᱩᱨᱤᱡᱚᱜ ᱦᱩᱭᱩᱜᱼᱟ᱾ ᱱᱚᱣᱟ ᱫᱚ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱠᱟᱱᱟ, ᱟᱨ ᱱᱚᱣᱟ ᱴᱤᱢ ᱨᱮᱫᱚ 24 ᱜᱷᱚᱱᱴᱟ ᱠᱚᱭᱡᱚᱝ ᱨᱮᱭᱟᱜ ᱥᱟᱨᱵᱷᱤᱥ ᱪᱟᱞᱟᱜ ᱠᱟᱱᱟ᱾ ᱟᱨ ᱟᱹᱰᱤ ᱟᱭᱢᱟ ᱩᱛᱟᱹᱨ ᱟᱵᱚᱨᱮᱱ ᱢᱟᱹᱥᱤ ᱵᱚᱭᱦᱟ ᱢᱤᱥᱨᱟ ᱠᱚ ᱟᱠᱚᱣᱟᱜ ᱢᱩᱥᱠᱤᱞ, ᱟᱠᱚᱣᱟᱜ ᱫᱩᱠ ᱛᱟᱠᱞᱤᱯ ᱵᱟᱵᱚᱫ ᱨᱮᱠᱚ ᱱᱮᱦᱚᱨ ᱠᱟᱜᱼᱟ, ᱟᱨ ᱩᱱᱠᱩ ᱞᱟᱹᱜᱤᱫ ᱡᱟᱣᱜᱮ ᱠᱚᱭᱡᱚᱝ ᱦᱩᱭᱩᱜ ᱠᱟᱱᱟ᱾ ᱛᱤᱱᱟᱹᱜ ᱫᱚ ᱵᱤᱥᱣᱟᱹᱥ ᱠᱟᱛᱮ ᱯᱨᱚᱵᱷᱩ ᱴᱷᱮᱡ ᱠᱚ ᱦᱤᱡᱩᱜ ᱠᱟᱱ, ᱯᱨᱚᱵᱷᱩ ᱫᱚ ᱩᱱᱠᱩᱣᱟᱜ ᱢᱚᱱ ᱟᱨ ᱟᱸᱥ ᱠᱚᱭ ᱯᱩᱨᱟᱹᱣᱮᱫ ᱛᱟᱠᱚᱣᱟ, ᱟᱨ ᱚᱱᱟ ᱟᱠᱚᱣᱟᱜ ᱫᱷᱟᱹᱨᱛᱤ ᱛᱟᱲᱟᱢ ᱴᱩᱰᱟᱹᱝ ᱨᱮᱭᱟᱜ ᱫᱩᱠ ᱠᱷᱚᱡ ᱮ ᱚᱣᱟᱨᱮᱫ ᱠᱚ ᱠᱟᱱᱟ᱾ ᱟᱫᱚ ᱱᱚᱣᱟ ᱟᱞᱯᱷᱟ ᱟᱨ ᱳᱢᱮᱜᱟ ᱥᱚᱢᱵᱟᱫ ᱱᱚᱣᱟ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱤᱥᱚᱨᱟᱜ ᱟᱨᱦᱚᱸ ᱠᱟᱛᱷᱟ ᱠᱚ ᱧᱟᱢ ᱞᱟᱹᱜᱤᱫ, ᱤᱥᱚᱨᱟᱜ ᱠᱟᱛᱷᱟ ᱨᱮ ᱥᱮ ᱚᱱᱟ ᱦᱚᱨ ᱨᱮ ᱢᱚᱡᱽ ᱛᱮ ᱛᱟᱲᱟᱢ ᱞᱟᱹᱜᱤᱫ ᱟᱨᱦᱚᱸ ᱵᱷᱤᱰᱤᱭᱳ ᱠᱚ ᱥᱮ ᱤᱥᱚᱨᱟᱜ ᱠᱟᱛᱷᱟ ᱠᱚ ᱧᱟᱢ ᱞᱟᱹᱜᱤᱫ ᱢᱟ ᱥᱟᱵᱥᱠᱨᱟᱭᱤᱵ ᱢᱮ᱾ ᱟᱨ ᱟᱢ ᱴᱷᱮᱡ ᱱᱮᱦᱚᱨ ᱢᱮᱱᱟᱜᱼᱟ, ᱱᱚᱣᱟ ᱫᱚ ᱢᱟ ᱞᱟᱭᱤᱠ ᱢᱮ ᱟᱨ ᱥᱮᱭᱟᱨ ᱢᱮ, ᱡᱮᱢᱚᱱ ᱢᱤᱫ ᱮᱴᱟᱜ ᱠᱚᱠᱚ ᱵᱟᱰᱟᱭ ᱫᱟᱲᱮᱭᱟᱜᱼᱟ ᱟᱨ ᱩᱱᱠᱩ ᱦᱚᱸ ᱤᱥᱚᱨᱟᱜ ᱠᱟᱛᱷᱟ ᱵᱟᱰᱟᱭ ᱠᱟᱛᱮ ᱡᱮᱢᱚᱱ ᱟᱹᱰᱤ ᱨᱟᱹᱥᱠᱟᱹ ᱥᱟᱞᱟᱜ ᱤᱥᱚᱨ ᱠᱚ ᱜᱩᱱ ᱢᱟᱱᱟᱣ ᱰᱚᱵᱚᱜ ᱡᱚᱦᱟᱨᱟᱭ᱾ ᱟᱫᱚ ᱛᱮᱦᱮᱧ ᱢᱟᱹᱥᱤᱣᱟᱜ ᱦᱚᱨ ᱨᱮ, ᱯᱨᱚᱵᱷᱩ ᱡᱤᱥᱩ ᱢᱟᱹᱥᱤᱣᱟᱜ ᱦᱚᱨ ᱨᱮ, ᱵᱟᱭᱵᱮᱞ ᱨᱮᱭᱟᱜ ᱦᱚᱨ ᱨᱮ ᱪᱮᱫ ᱞᱮᱠᱟ ᱛᱮᱦᱮᱧ ᱟᱢ ᱟᱢᱟᱜ ᱜᱷᱟᱨᱚᱸᱡᱽ ᱥᱩᱫᱷᱟᱹ ᱢᱤᱞᱟᱹᱣ ᱠᱟᱛᱮᱢ ᱛᱟᱲᱟᱢ ᱫᱟ, ᱱᱚᱣᱟ ᱫᱚ ᱤᱧ ᱵᱟᱹᱧ ᱵᱟᱰᱟᱭᱟ᱾ ᱢᱮᱱᱠᱷᱟᱡ ᱛᱮᱦᱮᱧ ᱱᱚᱣᱟ ᱵᱷᱤᱰᱤᱭᱳ ᱦᱚᱛᱮ ᱛᱮ ᱟᱢ ᱤᱥᱚᱨᱮ ᱞᱟᱹᱭᱟᱢ ᱠᱟᱱᱟ, ᱢᱤᱫᱴᱮᱡ ᱢᱟᱨᱟᱝᱟᱜ ᱠᱟᱛᱷᱟᱢ ᱪᱮᱫᱟ᱾ ᱛᱮᱦᱮᱧ ᱱᱚᱣᱟ ᱢᱟᱹᱥᱤ ᱡᱤᱭᱚᱱ ᱨᱮ ᱵᱟᱭᱵᱮᱞ ᱫᱚ ᱪᱮᱫ ᱞᱮᱠᱟᱛᱮ ᱟᱵᱚ ᱞᱟᱲᱪᱟᱲ ᱦᱩᱭᱩᱜ ᱛᱟᱵᱚᱱᱟ, ᱥᱮ ᱵᱟᱭᱵᱮᱞ ᱫᱚ ᱪᱮᱫ ᱞᱮᱠᱟᱭᱟᱢ, ᱪᱮᱫ ᱞᱮᱠᱟᱛᱮᱢ ᱞᱟᱲᱪᱟᱲᱟ, ᱪᱮᱫ ᱞᱮᱠᱟᱛᱮ ᱟᱯᱱᱟᱨ ᱡᱤᱭᱚᱱ ᱞᱟᱹᱜᱤᱫ ᱢᱤᱫᱴᱮᱡ ᱜᱚᱲᱚᱣᱟᱜ ᱠᱟᱱᱟ, ᱚᱱᱟ ᱵᱟᱵᱚᱛ ᱨᱮ ᱛᱮᱦᱮᱧᱟᱜ ᱵᱷᱤᱰᱤᱭᱳ ᱨᱮ ᱯᱩᱥᱴᱟᱹᱣ ᱛᱮᱢ ᱵᱟᱰᱟᱭᱟ᱾ ᱟᱫᱚ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱨᱮ ᱛᱤᱱᱟᱹᱜ ᱟᱯᱮ ᱯᱮ ᱡᱚᱲᱟᱣ ᱟᱠᱟᱱ, ᱟᱯᱮ ᱡᱚᱛᱚ ᱠᱚ ᱞᱟᱹᱜᱤᱫ ᱡᱟᱣ ᱜᱮᱞᱮ ᱠᱚᱭ ᱡᱚᱝ ᱫᱟ᱾ ᱟᱞᱚ ᱯᱮ ᱦᱩᱫᱤᱥ ᱛᱟᱵᱚᱱᱟ ᱤᱧ ᱞᱟᱹᱜᱤᱫ ᱵᱟᱠᱚ ᱠᱚᱭ ᱡᱚᱝ ᱫᱟ, ᱟᱞᱮ ᱞᱟᱹᱜᱤᱫ ᱵᱟᱠᱚ ᱠᱚᱭ ᱡᱚᱝ ᱫᱟ᱾ ᱛᱤᱱᱟᱹᱜ ᱯᱮ ᱡᱚᱲᱟᱣ ᱟᱠᱟᱱ ᱟᱨ ᱟᱹᱰᱤ ᱜᱮ ᱯᱟᱹᱛᱭᱟᱹᱣ ᱯᱮ ᱫᱚᱦᱚ ᱠᱟᱜ, ᱟᱥ ᱯᱮ ᱫᱚᱦᱚ ᱠᱟᱜ ᱤᱥᱚᱨ ᱵᱟᱵᱟ ᱴᱷᱮᱡ, ᱟᱯᱮ ᱡᱚᱛᱚ ᱠᱚ ᱞᱟᱹᱜᱤᱫ ᱞᱮ ᱠᱚᱭ ᱡᱚᱝ ᱫᱟ᱾ ᱤᱥᱚᱨ ᱵᱟᱵᱟ ᱫᱚ ᱟᱹᱰᱤ ᱩᱥᱟᱹᱨᱟ ᱟᱢ ᱚᱠᱟᱴᱟᱜ ᱢᱩᱥᱠᱤᱞ ᱨᱮᱢ ᱯᱟᱲᱟᱣ ᱟᱠᱟᱱ, ᱟᱢ ᱚᱠᱟᱴᱟᱜ ᱵᱷᱟᱵᱽᱱᱟ ᱨᱮᱢ ᱯᱟᱲᱟᱣ ᱟᱠᱟᱱ, ᱟᱢ ᱚᱠᱟᱴᱟᱜ ᱴᱮᱱᱥᱚᱱ ᱨᱮᱢ ᱯᱟᱲᱟᱣ ᱟᱠᱟᱱ, ᱚᱱᱟ ᱠᱷᱚᱡ ᱟᱹᱰᱤ ᱩᱥᱟᱹᱨᱟᱭ ᱚᱣᱟᱨ ᱢᱮ ᱞᱟᱹᱜᱤᱫ᱾ ᱚᱱᱟ ᱤᱭᱟᱹᱛᱮ ᱟᱢ ᱴᱷᱮᱡ ᱯᱩᱥᱴᱟᱹᱣ ᱛᱮᱧ ᱞᱟᱹᱭᱫᱟ ᱟᱨᱤᱧ ᱵᱟᱰᱟᱭ ᱦᱚᱪᱚᱭᱮᱫ ᱢᱮ ᱠᱟᱱᱟ, ᱟᱞᱚᱢ ᱵᱷᱟᱵᱽᱱᱟᱜᱼᱟ, ᱟᱞᱚᱢ ᱪᱤᱱᱛᱟᱹᱜᱼᱟ ᱡᱟᱦᱟᱱᱟᱜ᱾ ᱤᱥᱚᱨᱟᱜ ᱠᱟᱛᱷᱟ ᱟᱹᱰᱤ ᱨᱟᱹᱥᱠᱟᱹ ᱠᱟᱛᱮ ᱧᱮᱞ ᱢᱮ ᱟᱨ ᱢᱚᱱ ᱚᱱᱛᱚᱨ ᱨᱮ ᱫᱚᱦᱚᱭ ᱢᱮ ᱟᱨ ᱚᱱᱟ ᱵᱟᱵᱚᱛ ᱨᱮ ᱦᱩᱫᱤᱥ ᱜᱟᱱᱰᱚᱱ ᱢᱮ᱾ ᱤᱥᱚᱨ ᱥᱟᱨᱦᱟᱣᱮᱢ ᱟᱨ ᱡᱟᱢᱟᱲ ᱠᱟᱱ ᱛᱟᱦᱮᱱ ᱢᱮ ᱟᱨ ᱜᱷᱟᱨᱚᱸᱡᱽ ᱥᱩᱫᱷᱟᱹᱨ ᱨᱮᱱ ᱡᱚᱛᱚ ᱦᱚᱲ ᱢᱚᱡᱽ ᱛᱮ ᱛᱟᱲᱟᱢ ᱯᱮ᱾ ᱟᱫᱚ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱥᱟᱹᱨᱤᱜᱮ ᱤᱥᱚᱨ ᱵᱟᱵᱟᱣᱟᱜ ᱫᱟᱭᱟ ᱟᱨ ᱫᱩᱞᱟᱹᱲ ᱫᱚ ᱟᱵᱚ ᱛᱩᱞᱩᱡ, ᱟᱨ ᱩᱱᱤᱭᱟᱜ ᱠᱟᱛᱷᱟ ᱟᱹᱰᱤ ᱢᱚᱡᱽ ᱵᱚᱱ ᱟᱸᱡᱚᱢ ᱫᱟ, ᱟᱨ ᱚᱱᱟ ᱠᱚ ᱠᱟᱛᱷᱟ ᱠᱷᱚᱡ ᱢᱟᱹᱥᱤ ᱵᱚᱭᱦᱟ ᱢᱤᱥᱨᱟ ᱞᱟᱹᱜᱤᱫ ᱟᱹᱰᱤ ᱵᱷᱟᱹᱜᱤ ᱵᱷᱟᱹᱜᱤ ᱥᱤᱠᱷᱟᱹᱣᱱᱟ ᱠᱚ ᱛᱟᱦᱮᱱ ᱠᱟᱱᱟ᱾ ᱠᱤᱡᱩᱠ ᱚᱱᱟ ᱠᱟᱛᱷᱟ ᱟᱢᱟᱜ ᱢᱚᱱ ᱚᱱᱛᱚᱨ ᱨᱮ ᱫᱚᱦᱚᱭ ᱢᱮ, ᱚᱱᱠᱟ ᱛᱟᱲᱟᱢ ᱢᱮ, ᱚᱱᱠᱟ ᱪᱟᱞᱟᱜ ᱢᱮ, ᱛᱚᱵᱮ ᱚᱱᱟ ᱨᱮᱭᱟᱜ ᱜᱩᱱ ᱠᱚ ᱟᱢ ᱨᱮ ᱛᱟᱦᱮᱱᱟ ᱟᱨ ᱟᱢ ᱫᱚ ᱵᱟᱹᱲᱤᱡᱟᱜ ᱥᱮᱫ ᱵᱟᱢ ᱪᱟᱞᱟᱜᱼᱟ᱾ ᱟᱢ ᱫᱚ ᱤᱥᱚᱨ ᱟᱹᱰᱤ ᱢᱚᱡᱽ ᱥᱮᱫ ᱟᱹᱭᱩᱨ ᱢᱮᱭᱟ ᱟᱨ ᱟᱢᱟᱜ ᱡᱤᱭᱚᱱ ᱨᱮ ᱢᱤᱫᱴᱤᱡ ᱢᱟᱨᱟᱝ ᱯᱚᱨᱤᱵᱚᱨᱛᱚᱱ ᱦᱤᱡᱩᱜᱼᱟ᱾ ᱟᱫᱚ ᱠᱤᱡᱩᱠ ᱚᱱᱟ ᱤᱥᱚᱨᱟᱜ ᱠᱟᱛᱷᱟ ᱨᱮ ᱢᱚᱡᱽ ᱛᱮ ᱛᱟᱲᱟᱢ ᱢᱮ᱾ ᱟᱫᱚ ᱛᱮᱦᱮᱧᱟᱜ ᱵᱷᱤᱰᱤᱭᱳ ᱨᱮ ᱡᱮᱢᱚᱱ ᱮᱦᱚᱵ ᱨᱮᱧ ᱵᱟᱰᱟᱭ ᱦᱚᱪᱚ ᱠᱮᱫ ᱵᱚᱱᱟ, ᱛᱮᱦᱮᱧᱟᱜ ᱵᱷᱤᱰᱤᱭᱳ ᱨᱮᱭᱟᱜ ᱟᱥᱚᱞ ᱢᱚᱛᱞᱚᱵ ᱫᱚ ᱠᱟᱱᱟ, ᱵᱟᱭᱵᱮᱞ ᱫᱚᱢ ᱪᱤᱠᱟᱭᱟ? ᱢᱚᱡᱽ ᱛᱮ ᱛᱮᱦᱮᱧ ᱵᱟᱰᱟᱭ ᱢᱮ᱾ ᱛᱮᱦᱮᱧ ᱡᱮ ᱟᱢ ᱢᱤᱫᱴᱤᱡ ᱠᱷᱨᱤᱥᱴᱟᱱ ᱵᱚᱭᱦᱟ ᱢᱤᱥᱨᱟ ᱠᱟᱱᱟᱢ, ᱟᱫᱚ ᱵᱟᱭᱵᱮᱞ ᱟᱯᱮ ᱚᱲᱟᱜ ᱨᱮᱦᱚᱸ ᱢᱮᱱᱟᱜᱼᱟ, ᱟᱫᱚ ᱵᱟᱭᱵᱮᱞᱮᱢ ᱧᱮᱞᱮᱫ ᱠᱟᱱ ᱜᱮᱭᱟ, ᱢᱮᱱᱠᱷᱟᱱ ᱢᱤᱫ ᱫᱤᱱ ᱦᱚᱸ ᱟᱢ ᱫᱚ ᱵᱟᱢ ᱯᱟᱲᱦᱟᱣ ᱮᱫᱟ, ᱢᱤᱫ ᱫᱤᱱ ᱦᱚᱸ ᱚᱱᱟ ᱵᱟᱢ ᱚᱴᱟᱜ ᱞᱮᱜᱟᱭᱮᱫᱟ, ᱢᱤᱫ ᱫᱤᱱ ᱦᱚᱸ ᱡᱚᱴᱮᱫ ᱵᱟᱝ ᱥᱟᱱᱟᱭᱮᱫ ᱢᱮ ᱠᱟᱱᱟ᱾ ᱢᱮᱱᱠᱷᱟᱱ ᱛᱮᱦᱮᱧ ᱱᱚᱣᱟ ᱢᱟᱹᱥᱤ ᱡᱤᱭᱚᱱ ᱨᱮ ᱛᱮᱦᱮᱧ ᱟᱢ ᱯᱩᱥᱴᱟᱹᱣ ᱛᱮ ᱵᱟᱰᱟᱭ ᱦᱩᱭᱩᱜ ᱛᱟᱢᱟ, ᱵᱟᱭᱵᱮᱞ ᱫᱚᱢ ᱪᱤᱠᱟᱭᱟ? ᱵᱟᱭᱵᱮᱞ ᱫᱚᱢ ᱪᱤᱠᱟᱭᱟ? ᱯᱟᱲᱦᱟᱣ ᱢᱟᱢ ᱯᱟᱲᱦᱟᱣ ᱯᱟᱨᱚᱢ ᱜᱚᱫ ᱠᱟᱜ ᱟᱢ ᱡᱚᱛᱚ, ᱯᱟᱲᱦᱟᱜ ᱢᱚᱡᱽ ᱛᱮᱢ ᱵᱟᱲᱟᱭ ᱠᱟᱱ ᱛᱟᱢᱟ, ᱟᱢ ᱢᱟ ᱡᱚᱛᱚᱢ ᱧᱮᱞ ᱫᱟᱢ, ᱯᱟᱲᱦᱟᱜ ᱠᱟᱱᱟᱢ᱾ ᱢᱮᱱᱠᱷᱟᱱ ᱵᱟᱭᱵᱮᱞ ᱟᱥᱚᱞ ᱛᱮ ᱛᱮᱦᱮᱧ ᱮᱢ ᱪᱤᱠᱟᱭᱟ? ᱟᱨ ᱡᱮ ᱠᱤ ᱚᱱᱟ ᱠᱷᱚᱡ ᱟᱢ ᱵᱟᱧᱪᱟᱣ ᱮᱢ ᱧᱟᱢ, ᱡᱮ ᱠᱤ ᱚᱱᱟ ᱠᱷᱚᱡ ᱟᱢᱟᱜ ᱡᱤᱭᱚᱱ ᱨᱮ ᱵᱷᱚᱨ ᱟᱨ ᱥᱟᱹᱦᱟᱹᱭ ᱠᱚ ᱤᱥᱚᱨᱮ ᱡᱟᱹᱲᱤᱭᱟᱢ, ᱥᱮ ᱟᱹᱰᱤ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱤᱥᱚᱨᱟᱜ ᱠᱟᱛᱷᱟ ᱨᱮ ᱟᱹᱰᱤ ᱢᱚᱡᱽ ᱮᱢ ᱡᱟᱢᱟᱲᱚᱜ, ᱤᱥᱚᱨᱟᱜ ᱦᱚᱨ ᱨᱮ ᱮᱠᱫᱚᱢ ᱢᱚᱡᱽᱵᱩᱛ ᱮᱢ ᱛᱟᱦᱮᱱ, ᱡᱮᱢᱚᱱ ᱥᱚᱭᱛᱟᱱ ᱟᱞᱚᱭ ᱧᱩᱨᱩ ᱢᱮ᱾ ᱟᱫᱚ ᱛᱮᱦᱮᱧ ᱱᱚᱣᱟ ᱵᱟᱵᱚᱛ ᱨᱮᱜᱮ ᱯᱩᱥᱴᱟᱹᱣ ᱛᱮᱧ ᱞᱟᱹᱭ ᱵᱚᱱᱟ᱾ ᱢᱮᱛᱟᱜ ᱢᱮ, ᱵᱟᱭᱵᱮᱞ ᱫᱚᱢ ᱪᱤᱠᱟᱭᱟ? ᱱᱚᱣᱟ ᱵᱟᱵᱚᱛ ᱨᱮ ᱵᱟᱰᱟᱭ ᱞᱟᱦᱟ ᱞᱟᱹᱜᱤᱫ ᱢᱤᱫᱴᱮᱡ ᱠᱟᱛᱷᱟ, ᱢᱮᱛᱟᱜ ᱢᱮ, ᱢᱤᱫᱴᱮᱡ ᱨᱤᱭᱮᱞ ᱜᱷᱚᱴᱚᱱᱟᱧ ᱞᱟᱹᱭ ᱵᱚᱱᱟ᱾ ᱟᱨ ᱚᱱᱟ ᱫᱚ ᱠᱟᱱᱟ, ᱟᱵᱚ ᱵᱚᱱ ᱵᱟᱰᱟᱭ ᱜᱮᱭᱟ ᱪᱚᱴ ᱨᱮ ᱚᱠᱟ ᱩᱰᱟᱹᱜ ᱜᱟᱹᱰᱤ ᱪᱟᱞᱟᱜ ᱠᱟᱱᱟ, ᱚᱱᱟᱨᱮ ᱟᱭᱢᱟ ᱦᱚᱲ ᱠᱚ ᱫᱮᱡᱚᱜ ᱠᱟᱱᱟ ᱟᱨ ᱟᱹᱰᱤ ᱢᱟᱨᱟᱝ ᱮᱨᱳᱯᱞᱮᱱ ᱛᱟᱦᱮᱱ ᱠᱟᱱᱟ, ᱚᱱᱟ ᱫᱚ ᱟᱹᱰᱤ ᱡᱤᱞᱤᱧ, ᱟᱹᱰᱤ ᱚᱥᱟᱨ, ᱟᱭᱢᱟ ᱦᱚᱲ ᱠᱚ ᱫᱮᱡ ᱠᱚᱜ ᱠᱟᱱᱟ᱾ ᱛᱚᱵᱮ ᱚᱱᱟ ᱩᱰᱟᱹᱜ ᱜᱟᱹᱰᱤ ᱚᱠᱚᱭ ᱯᱟᱭᱞᱚᱴ ᱮ ᱚᱴᱟᱝ ᱮᱫ ᱠᱟᱱ, ᱩᱱᱤ ᱫᱚ ᱟᱭᱟᱜ ᱵᱩᱫᱽᱫᱷᱤ ᱥᱮ ᱟᱭᱟᱜ ᱟᱹᱠᱤᱞ ᱛᱮᱫᱚ ᱵᱟᱝ, ᱟᱡ ᱚᱠᱟ ᱠᱚ ᱴᱨᱮᱱᱤᱝ ᱠᱟᱫᱮᱭᱟ, ᱛᱤᱱ ᱡᱚᱠᱷᱮᱡ ᱚᱠᱟᱴᱟᱜ ᱫᱟᱵᱟᱣ ᱦᱩᱭᱩᱜᱼᱟ, ᱛᱤᱱ ᱡᱚᱠᱷᱮᱡ ᱚᱠᱟᱴᱟᱜ ᱟᱹᱪᱩᱨ ᱦᱩᱭᱩᱜᱼᱟ, ᱚᱱᱟ ᱞᱮᱠᱟᱭ ᱪᱤᱠᱟᱭᱫᱟ᱾ ᱢᱮᱱᱠᱷᱟᱱ ᱚᱠᱚᱭᱟᱜ ᱢᱮᱱ ᱞᱮᱠᱟ ᱞᱟᱛᱟᱨ ᱚᱱᱟ ᱮᱨᱳᱯᱞᱮᱱ ᱚᱠᱚᱭ ᱯᱟᱭᱞᱚᱴ ᱮ ᱪᱟᱞᱟᱜ ᱠᱟᱱ, ᱩᱱᱤ ᱫᱚ ᱟᱵᱚ ᱡᱚᱛᱚ ᱵᱚᱱ ᱵᱟᱰᱟᱭ ᱜᱮᱭᱟ ᱯᱟᱥᱮᱡ, ᱞᱟᱛᱟᱨ ᱠᱷᱚᱡ ᱠᱚ ᱠᱚᱢᱟᱱᱰ ᱫᱮ ᱠᱟᱱᱟ, ᱞᱟᱛᱟᱨ ᱠᱷᱚᱡ ᱱᱤᱨᱫᱮᱥ ᱠᱚ ᱮᱢᱟᱭ ᱠᱟᱱᱟ᱾ ᱚᱛ ᱠᱷᱚᱡ, ᱢᱮᱛᱟᱜ ᱢᱮ, ᱚᱛ ᱨᱮ ᱚᱠᱚᱭ ᱛᱟᱦᱮᱱ ᱠᱟᱱ, ᱚᱸᱰᱮ ᱠᱷᱚᱡ, ᱚᱸᱰᱮ ᱠᱚᱱᱴᱨᱳᱞ ᱤᱭᱟᱹ ᱛᱟᱦᱮᱱ ᱠᱟᱱᱟ, ᱚᱱᱟ ᱠᱚᱱᱴᱨᱳᱞ ᱨᱩᱢ ᱠᱷᱚᱡ, ᱚᱸᱰᱮ ᱠᱷᱚᱡ ᱠᱚ ᱠᱚᱱᱴᱨᱳᱞ ᱫᱮ ᱠᱟᱱᱟ ᱟᱨ ᱡᱚᱛᱚᱣᱟᱜ ᱠᱚ ᱞᱟᱹᱭᱟᱭ ᱠᱟᱱᱟ, ᱟᱢ ᱚᱠᱟ ᱥᱮᱫ ᱪᱟᱞᱟᱜ ᱦᱩᱭᱩᱜ ᱛᱟᱢᱟ, ᱛᱤᱱᱟᱹᱜ ᱥᱯᱤᱰ ᱛᱮ ᱪᱟᱞᱟᱜ ᱦᱩᱭᱩᱜ ᱛᱟᱢᱟ᱾ ᱢᱮᱛᱟᱜ ᱢᱮ, ᱡᱚᱛᱚ ᱱᱤᱨᱫᱮᱥ ᱩᱱᱤ ᱮᱨᱳᱯᱞᱮᱱ ᱨᱮᱱ ᱯᱟᱭᱞᱚᱴ ᱫᱚ ᱞᱟᱛᱟᱨ ᱠᱷᱚᱡ ᱠᱚ ᱢᱮᱛᱟᱣᱟᱭ ᱠᱟᱱᱟ᱾ ᱟᱫᱚ ᱩᱱᱤ ᱯᱟᱭᱞᱚᱴ ᱫᱚ ᱟᱡ ᱱᱚᱣᱟ ᱞᱩᱛᱩᱨ ᱨᱮ ᱱᱚᱝᱠᱟᱭ ᱞᱟᱜᱟᱣ ᱠᱟᱜᱼᱟ, ᱞᱩᱛᱩᱨ ᱨᱮ ᱟᱸᱡᱚᱢᱟᱜ ᱮ ᱞᱟᱜᱟᱣ ᱠᱟᱜᱼᱟ, ᱵᱟᱱᱟᱨ ᱞᱩᱛᱩᱨ ᱨᱮ, ᱟᱨ ᱟᱹᱰᱤ ᱫᱷᱮᱭᱟᱱ ᱠᱟᱛᱮ ᱚᱠᱟ ᱞᱟᱛᱟᱨ ᱠᱷᱚᱡ ᱠᱚ ᱱᱤᱨᱫᱮᱥᱟᱭ ᱠᱟᱱᱟ, ᱞᱟᱛᱟᱨ ᱠᱷᱚᱡ ᱠᱚ ᱢᱮᱛᱟᱣᱟᱭ ᱠᱟᱱᱟ, ᱞᱟᱹᱭᱟᱭ ᱠᱟᱱᱟ ᱠᱚ, ᱚᱱᱟ ᱟᱹᱰᱤ ᱫᱷᱮᱭᱟᱱ ᱛᱮ ᱟᱸᱡᱚᱢᱟ, ᱟᱹᱰᱤ ᱫᱷᱮᱭᱟᱱ ᱛᱮ ᱟᱸᱡᱚᱢᱟ, ᱛᱤᱱ ᱡᱚᱠᱷᱮᱡ ᱪᱤᱠᱟᱭ ᱦᱩᱭᱩᱜ ᱛᱤᱧᱟᱹ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱠᱟᱛᱷᱟ ᱪᱮᱫᱟᱜ ᱤᱧ ᱢᱮᱛᱟ ᱵᱚᱱ ᱠᱟᱱᱟ? ᱩᱱᱤ ᱯᱟᱭᱞᱚᱴ ᱫᱚ ᱟᱹᱰᱤ ᱫᱷᱮᱭᱟᱱ ᱠᱟᱛᱮ ᱟᱸᱡᱚᱢ ᱫᱟ, ᱛᱤᱱᱟᱹᱜ ᱢᱤᱱᱤᱴ ᱨᱮ, ᱛᱤᱱᱟᱹᱜ ᱜᱷᱚᱱᱴᱟ ᱨᱮ, ᱛᱤᱱᱟᱹᱜ ᱥᱯᱤᱰ ᱤᱫᱤ ᱦᱩᱭᱩᱜ ᱛᱤᱧᱟᱹ, ᱚᱠᱟ ᱥᱮᱫ ᱟᱹᱪᱩᱨ ᱦᱩᱭᱩᱜᱼᱟ, ᱞᱟᱛᱟᱨ ᱠᱷᱚᱡ ᱡᱚᱛᱚ ᱩᱱᱤ ᱠᱚ ᱱᱤᱨᱫᱮᱥ ᱠᱚ ᱮᱢᱟᱣᱟᱭ ᱠᱟᱱᱟ ᱟᱨ ᱚᱱᱟ ᱞᱮᱠᱟ ᱪᱟᱞᱟᱜ ᱦᱩᱭᱩᱜ ᱠᱟᱱ ᱛᱟᱭᱟ᱾ ᱚᱱᱟ ᱤᱭᱟᱹᱛᱮ ᱩᱱᱤ ᱯᱟᱭᱞᱚᱴ ᱫᱚ ᱟᱹᱰᱤ ᱫᱷᱮᱭᱟᱱ ᱛᱮ ᱟᱸᱡᱚᱢᱟ, ᱟᱹᱰᱤ ᱢᱚᱱᱮ ᱞᱟᱜᱟᱣ ᱠᱟᱛᱮ ᱟᱸᱡᱚᱢᱟ, ᱵᱚᱞᱮ ᱞᱟᱛᱟᱨ ᱠᱷᱚᱡ ᱪᱮᱫ ᱠᱚᱠᱚ ᱢᱮᱛᱟᱣᱟᱹᱧ ᱠᱟᱱᱟ, ᱚᱱᱠᱟ ᱚᱸᱰᱮ ᱢᱮᱥᱤᱱ ᱠᱚᱭ ᱫᱟᱵᱟᱣᱟ, ᱚᱱᱠᱟᱭ ᱟᱹᱪᱩᱨᱟ, ᱚᱱᱠᱟᱭ ᱥᱯᱤᱰᱟ, ᱚᱱᱠᱟ ᱩᱱᱤ ᱪᱤᱠᱟᱭᱟ ᱚᱸᱰᱮ, ᱢᱮᱛᱟᱜ ᱢᱮ ᱞᱟᱛᱟᱨ ᱨᱮᱠᱚ ᱢᱮᱛᱟᱣᱟᱭ ᱠᱟᱱ ᱞᱮᱠᱟ᱾ ᱛᱚᱵᱮ ᱱᱚᱣᱟ ᱜᱷᱚᱴᱚᱱᱟ ᱪᱮᱫᱟᱜ ᱤᱧᱤᱧ ᱞᱟᱹᱭ ᱵᱚᱱ ᱠᱟᱱᱟ, ᱥᱮ ᱱᱚᱣᱟ ᱨᱤᱭᱮᱞ ᱜᱷᱚᱴᱚᱱᱟ ᱚᱠᱟ ᱦᱩᱭᱩᱜ ᱠᱟᱱ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱮᱨᱳᱯᱞᱮᱱ ᱪᱟᱞᱟᱣ ᱨᱮ, ᱛᱚᱵᱮ ᱚᱱᱠᱟ ᱜᱮ ᱢᱟᱹᱥᱤ ᱡᱤᱭᱚᱱ ᱦᱚᱸ ᱠᱟᱱᱟ᱾ ᱛᱮᱦᱮᱧ ᱢᱟᱹᱥᱤᱣᱟᱜ ᱦᱚᱨ ᱨᱮᱢ ᱛᱟᱲᱟᱢᱮᱫ ᱠᱟᱱ ᱠᱷᱟᱡ, ᱢᱤᱫᱴᱤᱡ ᱠᱷᱨᱤᱥᱴᱟᱱ ᱵᱚᱭᱦᱟ ᱢᱤᱥᱨᱟ ᱠᱟᱱᱟᱢ ᱟᱨ ᱚᱱᱟ ᱦᱚᱨ ᱨᱮ ᱟᱢᱮᱢ ᱛᱟᱲᱟᱢ ᱫᱟ, ᱛᱚᱵᱮ ᱛᱮᱦᱮᱧ ᱟᱢ ᱵᱟᱭᱵᱮᱞ, ᱢᱮᱛᱟᱜ ᱢᱮ ᱫᱷᱚᱨᱚᱢ ᱥᱚᱥᱛᱚᱨ, ᱥᱚᱱᱚᱛ ᱥᱚᱥᱛᱚᱨ ᱯᱩᱛᱷᱤ ᱚᱠᱟ ᱟᱢ ᱴᱷᱮᱡ ᱢᱮᱱᱟᱜ, ᱟᱯᱮᱭᱟᱜ ᱜᱷᱟᱨᱚᱸᱡᱽ ᱨᱮ ᱢᱮᱱᱟᱜ, ᱚᱱᱟ ᱫᱚ ᱟᱹᱰᱤ ᱞᱩᱛᱩᱨ ᱚᱰᱟᱣ ᱠᱟᱛᱮ ᱟᱢ ᱟᱸᱡᱚᱢ ᱦᱩᱭᱩᱜ ᱛᱟᱢᱟ᱾ ᱟᱢ ᱱᱚᱣᱟ ᱫᱷᱟᱹᱨᱛᱤ ᱛᱟᱲᱟᱢ ᱴᱩᱰᱟᱹᱝ ᱞᱟᱹᱜᱤᱫ ᱪᱮᱫ ᱞᱮᱠᱟ ᱢᱟᱨᱜᱽ ᱫᱚᱨᱥᱚᱱ ᱮᱢᱟᱢ ᱠᱟᱱᱟ, ᱪᱮᱫ ᱞᱮᱠᱟ ᱦᱚᱨᱮ ᱩᱫᱩᱜ ᱟᱢ ᱠᱟᱱᱟ᱾ ᱟᱨ ᱚᱱᱟ ᱵᱟᱭᱵᱮᱞ ᱫᱚ ᱚᱠᱟ ᱨᱮᱱᱟᱜ ᱠᱟᱛᱷᱟ ᱠᱟᱱᱟ? ᱪᱚᱴ ᱨᱮᱱ ᱤᱥᱥᱚᱨ ᱵᱟᱵᱟᱣᱟᱜ ᱠᱟᱛᱷᱟ ᱠᱟᱱᱟ᱾ ᱛᱤᱦᱤᱧ ᱟᱵᱚ ᱫᱚ ᱩᱱᱤ ᱤᱥᱥᱚᱨ ᱵᱟᱵᱟ ᱪᱚᱴ ᱠᱷᱚᱡ ᱪᱮᱫ ᱮ ᱢᱮᱛᱟᱣᱟᱵᱚᱱ ᱠᱟᱱᱟ, ᱚᱱᱟ ᱟᱹᱰᱤ ᱫᱷᱮᱭᱟᱱ ᱛᱮ ᱟᱸᱡᱚᱢ ᱦᱩᱭᱩᱜᱼᱟ᱾ ᱩᱱᱤ ᱯᱟᱭᱞᱚᱴ ᱪᱮᱫ ᱞᱮᱠᱟ ᱞᱟᱛᱟᱨ ᱠᱷᱚᱡ ᱪᱮᱫ ᱠᱚᱠᱚ ᱢᱮᱛᱟᱣᱟᱭ ᱠᱟᱱᱟ, ᱚᱱᱟ ᱞᱩᱛᱩᱨ ᱨᱮᱭ ᱞᱟᱜᱟᱣ ᱠᱟᱜ ᱠᱟᱱᱟ ᱱᱚᱝᱠᱟ, ᱚᱱᱟ ᱟᱹᱰᱤ ᱫᱷᱮᱭᱟᱱ ᱛᱮ ᱟᱸᱡᱚᱢ ᱫᱟ, ᱪᱮᱫ ᱠᱚ ᱠᱟᱛᱷᱟ ᱠᱚ ᱨᱚᱲ ᱫᱟ᱾ ᱚᱱᱠᱟ ᱜᱮ ᱛᱤᱦᱤᱧ ᱢᱟᱹᱥᱤ ᱡᱤᱭᱚᱱ ᱨᱮᱦᱚᱸ ᱤᱥᱥᱚᱨ ᱵᱟᱵᱟ ᱪᱚᱴ ᱠᱷᱚᱡ ᱪᱮᱫ ᱮ ᱢᱮᱱᱫᱟ, ᱚᱱᱟ ᱵᱟᱭᱵᱮᱞ ᱨᱮᱭᱟᱜ ᱠᱟᱛᱷᱟ ᱫᱷᱮᱭᱟᱱ ᱠᱟᱛᱮ ᱟᱸᱡᱚᱢ ᱦᱩᱭᱩᱜ ᱠᱟᱱᱟ᱾ ᱱᱚᱣᱟ ᱠᱟᱛᱷᱟ ᱟᱵᱚ ᱟᱹᱰᱤ ᱯᱩᱥᱴᱟᱹᱣ ᱛᱮ ᱵᱟᱰᱟᱭ ᱞᱟᱹᱜᱤᱫ ᱫᱮᱞᱟ ᱵᱟᱭᱵᱮᱞ ᱠᱷᱚᱡ ᱢᱤᱫ ᱵᱟᱨ ᱠᱟᱹᱞᱤ ᱵᱚᱱ ᱯᱟᱲᱦᱟᱣᱟ ᱟᱨ ᱟᱵᱚᱣᱟᱜ ᱢᱚᱱ ᱨᱮᱭᱟᱜ ᱚᱱᱟ ᱵᱤᱥᱣᱟᱹᱥ ᱛᱮ ᱵᱚᱱ ᱡᱟᱢᱟᱲ ᱛᱟᱵᱚᱱᱟ᱾ ᱟᱨᱦᱚᱸ ᱵᱚᱞᱮ ᱯᱟᱹᱛᱭᱟᱹᱣ ᱵᱟᱵᱚᱛ ᱨᱮ, ᱞᱩᱛᱩᱨ ᱚᱰᱟᱣ ᱵᱟᱵᱚᱛ ᱨᱮ ᱪᱮᱫ ᱮ ᱢᱮᱱᱫᱟ? ᱧᱟᱢ ᱟᱵᱚᱱ ᱡᱮᱥᱟᱭᱟ ᱱᱟᱵᱤ ᱯᱩᱛᱷᱤ ᱯᱟᱹᱦᱤᱞ ᱦᱟᱹᱴᱤᱧ ᱟᱨ ᱯᱟᱲᱦᱟᱣ ᱛᱮᱫ ᱫᱚ 10 ᱠᱟᱹᱞᱤ᱾ ᱚᱸᱰᱮ ᱢᱮᱱᱫᱟ, ᱯᱨᱚᱵᱷᱩᱣᱟᱜ ᱠᱟᱛᱷᱟ ᱟᱸᱡᱚᱢ ᱯᱮ, ᱮ ᱟᱯᱮ ᱥᱚᱫᱚᱢ ᱨᱮᱱ ᱪᱟᱞᱟᱣ ᱠᱚ, ᱟᱵᱚᱨᱮᱱ ᱤᱥᱥᱚᱨᱟᱜ ᱪᱮᱪᱮᱫ ᱟᱜ ᱞᱩᱛᱩᱨ ᱛᱟᱭ ᱯᱮ, ᱮ ᱟᱯᱮ ᱜᱚᱢᱚᱨᱟ ᱨᱮᱱ ᱦᱚᱲ ᱠᱚ᱾ ᱢᱮᱱᱫᱟᱭ, ᱮ ᱟᱯᱮ ᱥᱚᱫᱚᱢ ᱨᱮᱱ ᱪᱟᱞᱟᱣ ᱠᱚ, ᱤᱥᱥᱚᱨᱟᱜ ᱠᱟᱛᱷᱟ ᱟᱸᱡᱚᱢ ᱛᱟᱭ ᱯᱮ, ᱟᱨ ᱩᱱᱤᱭᱟᱜ ᱟᱹᱠᱤᱞ, ᱩᱱᱤᱭᱟᱜ ᱵᱩᱫᱽᱫᱷᱤ ᱟᱯᱮ ᱪᱤᱠᱟ ᱞᱩᱛᱩᱨ ᱚᱰᱟᱣ ᱯᱮ ᱩᱱᱤᱭᱟᱜ ᱨᱮ᱾ ᱟᱨ ᱚᱱᱠᱟ ᱜᱮ ᱟᱨ ᱢᱤᱫᱴᱮᱡ ᱠᱟᱹᱞᱤ ᱨᱮ ᱢᱮᱱᱫᱟ, ᱚᱱᱟ ᱫᱚ ᱠᱟᱹᱦᱛᱩᱠ ᱠᱚ ᱨᱮᱭᱟᱜ ᱯᱩᱛᱷᱤ 5 ᱦᱟᱹᱴᱤᱧ ᱟᱨ ᱯᱟᱲᱦᱟᱣ ᱛᱮᱫ ᱫᱚ ᱯᱟᱹᱦᱤᱞ ᱠᱟᱹᱞᱤ᱾ ᱚᱸᱰᱮ ᱢᱮᱱᱫᱟ, ᱮ ᱵᱟᱹᱵᱩ, ᱤᱧᱟᱹᱜ ᱟᱹᱠᱤᱞ ᱵᱟᱲᱮ ᱟᱛᱟᱝ ᱛᱤᱧ ᱢᱮ᱾ ᱢᱮᱱᱫᱟᱭ, ᱮ ᱵᱟᱹᱵᱩ, ᱤᱧᱟᱹᱜ ᱟᱹᱠᱤᱞ ᱵᱟᱲᱮ ᱟᱛᱮᱱ ᱛᱤᱧ ᱢᱮ, ᱤᱧᱟᱹᱜ ᱵᱩᱡᱽ ᱵᱟᱲᱮ ᱞᱩᱛᱩᱨᱟᱜ ᱢᱮ᱾ ᱢᱮᱱᱫᱟᱭ, ᱮ ᱵᱟᱹᱵᱩ, ᱤᱧᱟᱹᱜ ᱟᱹᱠᱤᱞ, ᱚᱠᱚᱭ ᱢᱮᱱᱫᱟ? ᱤᱥᱥᱚᱨᱮ ᱢᱮᱱᱫᱟ, ᱮ ᱵᱟᱹᱵᱩ, ᱤᱧᱟᱹᱜ ᱟᱹᱠᱤᱞ ᱵᱟᱲᱮ ᱟᱛᱮᱱ ᱛᱤᱧ ᱢᱮ, ᱤᱧᱟᱹᱜ ᱟᱹᱠᱤᱞ, ᱤᱧᱟᱹᱜ ᱵᱩᱫᱽᱫᱷᱤ, ᱤᱧᱟᱹᱜ ᱜᱮᱭᱟᱱ ᱚᱠᱟ ᱠᱟᱱ, ᱚᱱᱟ ᱫᱚ ᱟᱛᱮᱱ ᱢᱮ᱾ ᱪᱮᱫ ᱞᱮᱠᱟ ᱩᱱᱤ ᱯᱟᱭᱞᱚᱴ ᱮ ᱟᱛᱮᱱᱮᱫ ᱠᱟᱱ, ᱪᱮᱫ ᱠᱚᱠᱚ ᱢᱮᱛᱟᱣᱟᱭ ᱠᱟᱱᱟ, ᱞᱟᱛᱟᱨ ᱠᱷᱚᱡ ᱪᱮᱫ ᱱᱤᱨᱫᱮᱥ ᱠᱚ ᱮᱢᱟᱭ ᱠᱟᱱᱟ, ᱚᱠᱟ ᱥᱮᱫ ᱩᱰᱟᱹᱜ ᱜᱟᱹᱰᱤ ᱤᱫᱤ ᱦᱩᱭᱩᱜ ᱛᱟᱢᱟ᱾ ᱡᱩᱫᱤ ᱞᱟᱛᱟᱨ ᱨᱮᱭᱟᱜ ᱠᱟᱛᱷᱟ ᱞᱮᱠᱟᱛᱮ ᱩᱱᱤ ᱯᱟᱭᱞᱚᱴ ᱵᱟᱭ ᱪᱟᱞᱟᱜ ᱠᱷᱟᱡ, ᱚᱱᱟ ᱩᱰᱟᱹᱜ ᱜᱟᱹᱰᱤ ᱫᱚ ᱪᱤᱠᱟᱹᱜᱼᱟ? ᱟᱨᱦᱚᱸ ᱮᱴᱟᱜ ᱩᱰᱟᱹᱜ ᱜᱟᱹᱰᱤ ᱛᱩᱞᱩᱡ ᱪᱮᱫ ᱪᱚ ᱦᱩᱭ ᱫᱟᱲᱮᱭᱟᱜᱼᱟ, ᱟᱨᱦᱚᱸ ᱫᱩᱨᱜᱷᱚᱴᱚᱱᱟ ᱦᱩᱭᱩᱜᱼᱟ, ᱪᱟᱞᱟᱜ ᱪᱟᱞᱟᱜ ᱛᱮ ᱪᱮᱫ ᱪᱚ ᱦᱟᱫᱥᱟ ᱦᱩᱭᱩᱜᱼᱟ, ᱪᱟᱞᱟᱜ ᱪᱟᱞᱟᱜ ᱛᱮ ᱢᱩᱥᱠᱤᱞ ᱴᱟᱠᱨᱟᱣ ᱫᱟᱲᱮᱭᱟᱜᱼᱟ᱾ ᱟᱨ ᱚᱱᱠᱟ ᱞᱮᱠᱟᱛᱮ ᱟᱭᱢᱟ ᱦᱚᱲ ᱚᱱᱟ ᱨᱮᱠᱚ ᱫᱮᱡ ᱠᱷᱟᱱ ᱚᱱᱟ ᱡᱟᱱᱢᱟᱞ ᱨᱮᱭᱟᱜ ᱱᱩᱠᱥᱟᱱ ᱦᱩᱭ ᱫᱟᱲᱮᱭᱟᱜᱼᱟ᱾ ᱚᱱᱟᱜᱮ ᱥᱚᱥᱛᱚᱨ ᱨᱮ ᱢᱮᱱᱫᱟ, ᱟᱛᱮᱱ ᱢᱮ, ᱤᱧᱟᱹᱜ ᱠᱟᱛᱷᱟ ᱥᱮᱫ ᱞᱩᱛᱩᱨ ᱚᱰᱟᱣ ᱢᱮ᱾ ᱪᱮᱫ ᱞᱮᱠᱟ ᱩᱱᱤ ᱯᱟᱭᱞᱚᱴ ᱮ ᱚᱰᱟᱣ ᱠᱟᱜ ᱛᱟᱭ, ᱫᱷᱮᱭᱟᱱ ᱮ ᱞᱟᱜᱟᱣ ᱠᱟᱜᱼᱟ, ᱚᱱᱠᱟ ᱜᱮ ᱛᱤᱦᱤᱧ ᱟᱵᱚᱭ ᱢᱮᱛᱟᱣᱟᱵᱚᱱ ᱠᱟᱱᱟ, ᱤᱧᱟᱹᱜ ᱠᱟᱛᱷᱟ ᱥᱮᱫ, ᱤᱧᱟᱹᱜ ᱵᱩᱫᱽᱫᱷᱤ ᱥᱮᱡ, ᱤᱧᱟᱹᱜ ᱟᱹᱠᱤᱞ ᱥᱮᱡ ᱟᱛᱮᱱ ᱢᱮ᱾ ᱫᱩᱞᱟᱹᱲᱤᱭᱟᱹ ᱵᱚᱭᱦᱟ ᱢᱤᱥᱨᱟ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱵᱚ ᱵᱚᱱ ᱚᱴᱟᱝᱚᱜ ᱠᱟᱱᱟ᱾ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱢᱤᱫ ᱡᱟᱭᱜᱟ ᱠᱷᱚᱱ ᱮᱴᱟᱜ ᱡᱟᱭᱜᱟ ᱵᱚᱱ ᱪᱟᱞᱟᱜ ᱠᱟᱱᱟ᱾ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱵᱚᱱ ᱦᱟᱱᱛᱮ ᱱᱟᱛᱮ ᱵᱟᱲᱟᱭ ᱠᱟᱱᱟ᱾ ᱢᱮᱱᱠᱷᱟᱱ ᱚᱠᱚᱭᱟᱜ ᱠᱟᱛᱷᱟ ᱟᱸᱡᱚᱢ ᱦᱩᱭᱩᱜᱼᱟ? ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱵᱚᱣᱟᱜ ᱜᱷᱟᱨᱚᱸᱡᱽ ᱨᱮ ᱢᱚᱡᱽ ᱢᱚᱡᱽ ᱵᱚᱱ ᱡᱚᱢ ᱧᱩᱭᱫᱟ, ᱢᱚᱡᱽ ᱠᱤᱪᱨᱤᱡ ᱠᱷᱟᱹᱰᱩᱣᱟᱹᱜ ᱵᱚᱱ ᱦᱚᱨᱚᱜ ᱮᱫᱟ ᱟᱨ ᱟᱹᱰᱤ ᱨᱟᱹᱥᱠᱟᱹ ᱛᱮᱵᱚᱱ ᱛᱟᱦᱮᱱ ᱠᱟᱱᱟ᱾ ᱢᱮᱱᱠᱷᱟᱱ ᱚᱱᱟ ᱫᱷᱟᱹᱨᱛᱤ ᱛᱟᱲᱟᱢ ᱴᱩᱰᱟᱹᱝ ᱨᱮ ᱚᱠᱚᱭᱟᱜ ᱟᱸᱡᱚᱢ ᱦᱩᱭᱩᱜᱼᱟ? ᱥᱚᱥᱛᱚᱨᱮ ᱢᱮᱱᱫᱟ, ᱟᱛᱮᱱ ᱢᱮ, ᱛᱚᱵᱮ ᱟᱹᱱᱤᱡ ᱜᱮ ᱱᱚᱣᱟ ᱫᱷᱟᱹᱨᱛᱤ ᱨᱮ ᱢᱚᱡᱽ ᱛᱮᱢ ᱛᱟᱦᱮᱸ ᱫᱟᱲᱮᱭᱟᱜᱼᱟ᱾ ᱚᱠᱟᱨᱮ ᱪᱚᱴ ᱨᱮ ᱢᱮᱱᱟᱜ ᱤᱥᱥᱚᱨ ᱵᱟᱵᱟᱣᱟᱜ ᱞᱟᱹᱭ ᱞᱮᱠᱟ ᱟᱢ ᱞᱩᱛᱩᱨ ᱚᱰᱟᱣ ᱛᱟᱢ᱾ ᱩᱱᱤ ᱯᱟᱭᱞᱚᱴ ᱪᱮᱫ ᱞᱮᱠᱟᱭ ᱚᱰᱟᱣ ᱠᱟᱜᱼᱟ, ᱚᱱᱟ ᱞᱩᱛᱩᱨ ᱨᱮ ᱞᱟᱜᱟᱣ ᱠᱟᱜᱼᱟ ᱵᱟᱨᱭᱟ ᱵᱟᱱᱟᱨ ᱥᱮᱡ ᱟᱸᱡᱚᱢᱟ, ᱟᱨ ᱞᱟᱛᱟᱨ ᱠᱷᱚᱡ ᱠᱚ ᱢᱮᱛᱟᱣᱟᱭ ᱠᱟᱱᱟ ᱪᱮᱫ, ᱚᱱᱠᱟ ᱞᱮᱠᱟ ᱚᱱᱟ ᱮᱨᱳᱯᱞᱮᱱ ᱫᱚᱭ ᱚᱴᱟᱝ ᱫᱟ, ᱩᱱᱤ ᱯᱟᱭᱞᱚᱴ ᱮ ᱚᱴᱟᱝ ᱫᱟ᱾ ᱟᱨ ᱥᱟᱹᱨᱤᱜᱮ ᱞᱟᱛᱟᱨ ᱨᱮᱭᱟᱜ ᱚᱱᱮ ᱞᱟᱹᱭ ᱞᱮᱠᱟᱛᱮ ᱩᱱᱤᱭ ᱪᱟᱞᱟᱣᱮᱫ ᱠᱟᱱ ᱠᱷᱟᱡ, ᱱᱤᱛ ᱠᱟᱱ ᱚᱱᱟ ᱮᱭᱟᱨᱯᱳᱨᱴ ᱦᱟᱹᱵᱤᱡ ᱩᱱᱤ ᱫᱚ ᱡᱚᱛᱚ ᱦᱚᱲ ᱠᱚ ᱤᱫᱤ ᱥᱮᱴᱮᱨᱮᱫ ᱠᱚᱣᱟ ᱟᱨ ᱟᱹᱰᱤ ᱢᱚᱡᱽ ᱮ ᱛᱤᱭᱳᱜ ᱦᱚᱪᱚᱭᱮᱫ ᱠᱚ ᱠᱟᱱᱟ᱾ ᱚᱱᱠᱟᱜᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱢᱟᱜ ᱢᱚᱱ ᱞᱮᱠᱟ ᱟᱹᱣᱲᱤ ᱯᱟᱹᱛᱷᱟᱹᱣᱲᱤ ᱡᱩᱫᱤᱢ ᱛᱟᱲᱟᱢ ᱠᱷᱟᱡ, ᱟᱢ ᱫᱚ ᱚᱠᱟ ᱨᱮᱪᱚ ᱢᱩᱥᱠᱤᱞᱟᱜ ᱦᱮᱡ ᱯᱟᱲᱟᱣ ᱜᱚᱫ ᱢᱟ᱾ ᱟᱫᱚ ᱟᱭᱢᱟ ᱵᱚᱭᱦᱟ ᱵᱚᱱ ᱧᱮᱞ ᱠᱮᱠᱚᱣᱟ, ᱟᱭᱢᱟ ᱵᱚᱭᱦᱟ ᱢᱤᱥᱨᱟ ᱵᱚᱱ ᱧᱮᱞ ᱠᱮᱠᱚᱣᱟ, ᱟᱹᱣᱲᱤ ᱯᱟᱹᱛᱷᱟᱹᱣᱲᱤ ᱠᱚ ᱛᱟᱲᱟᱢ ᱫᱟ᱾ ᱚᱱᱟ ᱤᱭᱟᱹᱛᱮ ᱜᱷᱟᱨᱚᱸᱡᱽ ᱨᱮ ᱵᱤᱰᱟᱹᱣ ᱦᱮᱡ ᱯᱟᱲᱟᱜ ᱠᱟᱱᱟ᱾ ᱚᱱᱟ ᱤᱭᱟᱹ ᱛᱮᱵᱚᱱ ᱧᱮᱞᱟ ᱜᱷᱟᱨᱚᱸᱡᱽ ᱨᱮ ᱪᱮᱫ ᱨᱩᱣᱟᱹ ᱦᱟᱹᱥᱩ ᱠᱚ ᱦᱮᱡ ᱯᱟᱲᱟᱣ ᱜᱚᱫᱚᱜ ᱠᱟᱱᱟ᱾ ᱚᱱᱟ ᱤᱭᱟᱹ ᱛᱮᱵᱚᱱ ᱧᱮᱞᱟ ᱜᱷᱟᱨᱚᱸᱡᱽ ᱨᱮ ᱪᱮᱫ ᱠᱚᱪᱚ ᱠᱟᱹᱢᱤ ᱜᱷᱟᱹᱴᱤ ᱦᱮᱡ ᱯᱟᱲᱟᱣ ᱜᱚᱫᱚᱜ ᱠᱟᱱᱟ᱾ ᱚᱱᱟ ᱤᱭᱟᱹ ᱛᱮᱵᱚᱱ ᱧᱮᱞᱟ ᱜᱷᱟᱨᱚᱸᱡᱽ ᱨᱮ ᱟᱭᱢᱟ ᱛᱟᱹᱨ ᱪᱤᱱᱛᱟᱹ ᱵᱷᱟᱵᱽᱱᱟ ᱠᱚ ᱦᱮᱡ ᱯᱟᱲᱟᱜ ᱠᱟᱱᱟ ᱟᱨ ᱡᱩᱨᱤᱯᱟᱹᱨᱤ ᱦᱩᱫᱤᱥ ᱛᱷᱟᱠᱟᱜ ᱠᱤᱱ, ᱪᱤᱠᱟᱛᱮ ᱱᱚᱣᱟ ᱪᱤᱱᱛᱟᱹ ᱠᱷᱚᱡ ᱞᱟᱝ ᱩᱰᱩᱝᱚᱜᱼᱟ? ᱟᱨ ᱩᱱᱠᱤᱱ ᱫᱚ ᱱᱚᱝᱠᱟ ᱡᱷᱟᱹᱞᱤ ᱠᱤᱱ ᱡᱷᱟᱹᱞᱤᱜᱼᱟ, ᱪᱮᱫ ᱞᱮᱠᱟ ᱚᱱᱮ ᱯᱚᱛᱟᱢ ᱡᱟᱸᱜᱟ ᱨᱮᱫᱚᱭ ᱡᱷᱟᱹᱞᱤ ᱠᱟᱱᱟ ᱟᱨ ᱫᱷᱟᱯ ᱫᱷᱟᱯ ᱵᱟᱲᱟᱭᱟ, ᱯᱷᱟᱫ ᱯᱷᱟᱫᱟᱜᱼᱟᱭ, ᱚᱸᱰᱮ ᱵᱟᱭ ᱩᱰᱟᱹᱣ ᱫᱟᱲᱮᱭᱟᱜᱼᱟ᱾ ᱦᱟᱹᱠᱩ ᱪᱮᱫ ᱞᱮᱠᱟ ᱚᱱᱟ ᱟᱝᱠᱩᱥᱮ ᱡᱚᱢᱟ, ᱡᱚᱢ ᱨᱮᱭᱟᱜ ᱞᱟᱞᱚᱪ ᱛᱮ, ᱢᱮᱱᱠᱷᱟᱡ ᱮᱴᱟᱜ ᱥᱮᱫ ᱮ ᱯᱟᱭᱨᱟᱜᱼᱟ, ᱵᱟᱭ ᱥᱮᱱ ᱫᱟᱲᱮᱭᱟᱜᱼᱟ᱾ ᱪᱮᱫᱟᱜ ᱛᱮ ᱚᱱᱟ ᱫᱚ ᱩᱱᱤ ᱫᱚᱭ ᱟᱝᱠᱩᱥ ᱛᱮᱭ ᱪᱤᱠᱟᱹᱜ ᱠᱟᱱᱟ, ᱯᱷᱟᱸᱥᱟᱜ ᱠᱟᱱᱟᱭ᱾ ᱚᱱᱟ ᱟᱝᱠᱩᱥ ᱫᱚ ᱵᱚᱞᱚᱣᱟᱭ ᱠᱟᱱᱟ ᱟᱨ ᱚᱱᱟᱛᱮᱭ ᱵᱟᱹᱠᱩᱵᱚᱜ ᱠᱟᱱᱟ ᱟᱨ ᱵᱟᱭ ᱪᱟᱞᱟᱣ ᱫᱟᱲᱮᱭᱟᱜ ᱠᱟᱱᱟ ᱟᱭᱟᱜ ᱢᱚᱱᱮ ᱞᱮᱠᱟ ᱫᱚ᱾ ᱚᱱᱠᱟ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱡᱩᱫᱤ ᱟᱢᱟᱜ ᱢᱚᱱᱮ ᱞᱮᱠᱟᱢ ᱛᱟᱲᱟᱢᱮᱫ ᱠᱟᱱ ᱠᱷᱟᱡ, ᱩᱱᱤ ᱤᱥᱥᱚᱨᱟᱜ ᱠᱟᱛᱷᱟ, ᱚᱠᱚᱭ ᱫᱚ ᱥᱮᱨᱢᱟ ᱨᱮ ᱢᱮᱱᱟᱭ, ᱩᱱᱤᱭᱟᱜ ᱠᱟᱛᱷᱟ ᱥᱮᱡ, ᱩᱱᱤᱭᱟᱜ ᱟᱹᱠᱤᱞ ᱥᱮᱡ, ᱩᱱᱤᱭᱟᱜ ᱵᱩᱫᱽᱫᱷᱤ ᱥᱮᱡ ᱡᱩᱫᱤ ᱞᱩᱛᱩᱨ ᱵᱟᱢ ᱚᱰᱟᱣᱮᱫ ᱠᱟᱱ ᱠᱷᱟᱡ, ᱟᱢ ᱫᱚ ᱢᱩᱥᱠᱤᱞ ᱨᱮᱢ ᱯᱟᱲᱟᱣ ᱜᱚᱫᱚᱜᱼᱟ᱾ ᱟᱨ ᱩᱱᱤ ᱮᱨᱳᱯᱞᱮᱱ ᱪᱟᱞᱟᱣᱤᱡ ᱯᱟᱭᱞᱚᱴ ᱞᱮᱠᱟ ᱡᱩᱫᱤ ᱟᱢ ᱚᱱᱟ ᱞᱩᱛᱩᱨ ᱨᱮ ᱟᱹᱰᱤ ᱫᱷᱮᱭᱟᱱ ᱠᱟᱛᱮ ᱡᱩᱫᱤᱢ ᱟᱸᱡᱚᱢᱮᱫ ᱠᱟᱱ ᱠᱷᱟᱡ, ᱟᱢᱟᱜ ᱞᱩᱛᱩᱨ ᱫᱚ ᱚᱱᱛᱮ ᱜᱮᱢ ᱵᱤᱫ ᱠᱟᱜ ᱠᱷᱟᱡ, ᱫᱷᱮᱭᱟᱱᱮᱢ ᱚᱰᱟᱣ ᱠᱟᱜ ᱠᱷᱟᱡ, ᱛᱚᱵᱮ ᱵᱟᱰᱟᱭ ᱠᱟᱜ ᱢᱮ, ᱱᱤᱴ ᱠᱟᱱ ᱴᱷᱟᱹᱭ ᱦᱟᱹᱵᱤᱡ ᱮᱢ ᱛᱤᱭᱟᱹᱜᱟ᱾ ᱚᱱᱠᱟ ᱞᱮᱠᱟᱜᱮ ᱛᱮᱦᱮᱧ ᱱᱚᱣᱟ ᱫᱷᱟᱹᱨᱛᱤ ᱛᱟᱲᱟᱢ ᱴᱩᱸᱰᱟᱹᱝ ᱨᱮ ᱢᱤᱫᱴᱮᱡ ᱥᱟᱠᱥᱮᱥ ᱡᱤᱭᱚᱱ, ᱢᱤᱫᱴᱮᱡ ᱢᱚᱡᱽ ᱡᱤᱭᱚᱱ, ᱢᱤᱫᱴᱮᱡ ᱱᱤᱨᱳᱜᱽ ᱡᱤᱭᱚᱱ, ᱢᱤᱫᱴᱮᱡ ᱥᱩᱞᱩᱠ ᱡᱤᱭᱚᱱ, ᱢᱤᱫᱴᱮᱡ ᱦᱮᱞᱢᱮᱞ ᱨᱮᱭᱟᱜ ᱡᱤᱭᱚᱱ, ᱢᱤᱫᱴᱮᱱ ᱦᱮᱞᱢᱮᱞ ᱨᱮᱭᱟᱜ ᱡᱩᱨᱤᱯᱟᱹᱨᱤ ᱡᱤᱭᱚᱱ, ᱢᱤᱫᱴᱮᱡ ᱜᱤᱫᱽᱨᱟᱹ ᱠᱚ ᱥᱟᱶᱛᱮ, ᱜᱚ ᱵᱟᱵᱟ ᱥᱟᱶᱛᱮ ᱦᱮᱞᱢᱮᱞ ᱨᱮᱭᱟᱜ ᱢᱚᱡᱽ ᱜᱷᱟᱨᱚᱸᱡᱽ ᱡᱩᱫᱤ ᱥᱩᱞᱩᱠ ᱜᱷᱟᱨᱚᱸᱡᱽ ᱵᱮᱱᱟᱣ ᱥᱟᱱᱟᱭᱮᱫ ᱢᱮ ᱠᱷᱟᱡ, ᱩᱱᱤ ᱤᱥᱥᱚᱨᱟᱜ, ᱢᱮᱛᱟᱜ ᱢᱮ, ᱥᱚᱱᱚᱛ ᱥᱚᱥᱛᱚᱨ ᱯᱩᱛᱷᱤ ᱵᱟᱭᱵᱮᱞ ᱨᱮ ᱚᱠᱟ ᱠᱚ ᱩᱱᱤ ᱤᱥᱥᱚᱨ ᱟᱭᱟᱜ ᱠᱟᱛᱷᱟᱭ ᱫᱚᱦᱚ ᱠᱟᱜ, ᱚᱱᱛᱮ ᱞᱩᱛᱩᱨ ᱚᱰᱟᱣ ᱢᱮ᱾ ᱛᱚᱵᱮ ᱱᱚᱝᱠᱟ ᱞᱮᱠᱟ ᱱᱚᱣᱟ ᱫᱷᱟᱹᱨᱛᱤ ᱡᱩᱫᱤᱢ ᱛᱟᱲᱟᱢᱮᱫ ᱠᱟᱱ ᱠᱷᱟᱡ, ᱞᱩᱛᱩᱨᱮᱢ ᱚᱰᱟᱣᱮᱫ ᱠᱟᱱ ᱠᱷᱟᱡ, ᱟᱢᱟᱜ ᱡᱤᱭᱚᱱ ᱨᱮᱫᱚ ᱤᱥᱥᱚᱨ ᱟᱭᱢᱟ ᱵᱷᱚᱨ ᱟᱨ ᱥᱟᱹᱦᱟᱹᱭᱮ ᱟᱹᱜᱩᱭᱟ᱾ ᱟᱫᱚ ᱤᱥᱥᱚᱨᱟᱜ ᱠᱟᱛᱷᱟ ᱞᱮᱠᱟ ᱥᱮ ᱤᱥᱥᱚᱨᱟᱜ ᱥᱚᱱᱚᱛ ᱥᱚᱥᱛᱚᱨ ᱯᱩᱛᱷᱤ ᱵᱟᱭᱵᱮᱞ ᱨᱮᱭᱟᱜ ᱠᱟᱛᱷᱟ ᱨᱮ ᱡᱩᱫᱤ ᱞᱩᱛᱩᱨᱮᱢ ᱚᱰᱟᱣᱮᱫ ᱠᱟᱱ ᱠᱷᱟᱡ, ᱟᱢ ᱫᱚ ᱦᱟᱺᱰᱤ ᱧᱩ ᱥᱮᱫ ᱵᱟᱢ ᱪᱟᱞᱟᱜᱼᱟ᱾ ᱟᱢᱟᱜ ᱞᱩᱛᱩᱨ ᱡᱩᱫᱤ ᱤᱥᱥᱚᱨᱟᱜ ᱠᱟᱛᱷᱟ ᱥᱮᱫ ᱮᱢ ᱚᱰᱟᱣᱮᱫ ᱠᱟᱱ ᱠᱷᱟᱡ, ᱧᱤᱫᱟᱹ ᱧᱩᱛ ᱵᱟᱢ ᱫᱟᱬᱟᱱᱟ, ᱵᱟᱹᱲᱤᱡ ᱠᱚ ᱛᱩᱞᱩᱡ ᱵᱟᱢ ᱜᱟᱛᱮᱜᱼᱟ, ᱟᱨ ᱵᱟᱹᱲᱤᱡ ᱵᱟᱹᱲᱤᱡ ᱠᱟᱛᱷᱟ ᱠᱚ ᱵᱟᱢ ᱨᱚᱲᱟ, ᱚᱠᱟ ᱫᱚ ᱛᱮᱦᱮᱧ ᱥᱚᱢᱟᱡᱽ ᱨᱮᱵᱚᱱ ᱟᱸᱡᱚᱢᱮᱫ ᱠᱟᱱ, ᱟᱭᱢᱟ ᱵᱚᱭᱦᱟ ᱢᱤᱥᱨᱟ ᱵᱚᱱ ᱟᱸᱡᱚᱢᱮᱫ ᱠᱚᱣᱟ, ᱟᱯᱮ ᱟᱛᱳ ᱚᱲᱟᱜ ᱠᱚᱨᱮ ᱚᱱᱠᱟ ᱵᱟᱹᱲᱤᱡ ᱵᱟᱹᱲᱤᱡ ᱠᱟᱛᱷᱟ ᱨᱚᱨᱚᱲ ᱠᱚ ᱟᱭᱢᱟ ᱢᱮᱱᱟᱜ ᱠᱚᱣᱟ, ᱟᱹᱰᱤ ᱵᱟᱹᱲᱤᱡ ᱮ ᱨᱚᱲᱟ, ᱚᱠᱟ ᱫᱚ ᱟᱸᱡᱚᱢ ᱵᱟᱝ ᱥᱟᱱᱟ ᱢᱮ᱾ ᱛᱚᱵᱮ ᱚᱱᱟ ᱫᱚ ᱪᱮᱫ ᱦᱩᱭᱩᱜ ᱠᱟᱱᱟ? ᱤᱥᱥᱚᱨᱟᱜ ᱠᱟᱛᱷᱟ ᱟᱢ ᱵᱟᱢ ᱟᱸᱡᱚᱢ ᱫᱟ, ᱞᱩᱛᱩᱨ ᱵᱟᱢ ᱚᱰᱟᱣ ᱠᱟᱜᱼᱟ᱾ ᱟᱨ ᱛᱮᱦᱮᱧ ᱱᱚᱣᱟ ᱫᱷᱟᱹᱨᱛᱤ ᱛᱟᱲᱟᱢ ᱴᱩᱸᱰᱟᱹᱝ ᱨᱮ ᱡᱩᱫᱤ ᱞᱩᱛᱩᱨ ᱟᱢᱮᱢ ᱚᱰᱟᱣ ᱠᱷᱟᱡ, ᱥᱩᱞᱩᱠ ᱜᱷᱟᱨᱚᱸᱡᱽ ᱦᱩᱭᱩᱜᱼᱟ, ᱦᱮᱞᱢᱮᱞ ᱨᱮᱭᱟᱜ ᱜᱷᱟᱨᱚᱸᱡᱽ ᱦᱩᱭᱩᱜᱼᱟ᱾ ᱟᱨ ᱱᱚᱜᱼᱚᱭ ᱱᱮᱛᱟᱨ ᱵᱚᱱ ᱧᱮᱞ ᱠᱮᱭᱟ, ᱪᱮᱫ ᱠᱚᱪᱚ ᱯᱚᱨᱤᱵᱟᱨ ᱨᱮ, ᱢᱮᱛᱟᱜ ᱢᱮ, ᱜᱷᱟᱨᱚᱸᱡᱽ ᱨᱮ, ᱡᱩᱨᱤᱯᱟᱹᱨᱤ ᱡᱤᱭᱚᱱ ᱨᱮ ᱟᱭᱢᱟ ᱨᱚᱠᱚᱢᱟᱜ ᱢᱩᱥᱠᱤᱞᱟᱜ ᱠᱚ ᱦᱮᱡ ᱯᱟᱲᱟᱣ ᱜᱚᱫᱚᱜ ᱠᱟᱱᱟ᱾ ᱪᱤᱱᱛᱟᱹ ᱵᱷᱟᱵᱽᱱᱟ ᱨᱮ ᱩᱱᱠᱤᱱ ᱠᱤᱱ ᱡᱷᱟᱹᱞᱤᱜ ᱠᱟᱱᱟ᱾ ᱚᱱᱟ ᱤᱭᱟᱹᱛᱮ ᱛᱮᱦᱮᱧᱟᱜ ᱱᱚᱣᱟ ᱵᱷᱤᱰᱤᱭᱳ ᱦᱚᱛᱮᱛᱮ ᱤᱥᱥᱚᱨ ᱵᱟᱵᱟ ᱟᱭᱟᱜ ᱢᱤᱫᱴᱮᱱ ᱟᱹᱰᱤ ᱢᱟᱨᱟᱝ ᱠᱟᱛᱷᱟᱭ ᱞᱟᱹᱭᱫᱟ, ᱥᱮ ᱛᱮᱦᱮᱧᱟᱜ ᱱᱚᱣᱟ ᱯᱟᱴ ᱟᱵᱚᱭ ᱢᱮᱛᱟᱣᱵᱚᱱ ᱠᱟᱱᱟ, ᱥᱮᱵᱚᱱ ᱞᱟᱹᱭ ᱚᱪᱚᱜ ᱠᱟᱱᱟ᱾ ᱛᱮᱦᱮᱧ ᱟᱵᱚ ᱦᱚᱸ ᱩᱱᱤ ᱯᱟᱭᱞᱚᱴ ᱞᱮᱠᱟ ᱞᱩᱛᱩᱨ ᱚᱰᱟᱣ ᱦᱩᱭᱩᱜᱼᱟ᱾ ᱚᱠᱟ ᱥᱮᱫ? ᱪᱚᱴ ᱨᱮ ᱢᱮᱱᱟᱭ ᱥᱮᱨᱢᱟ ᱵᱟᱵᱟᱣᱟᱜ ᱠᱟᱛᱷᱟ ᱥᱮᱫ᱾ ᱟᱨ ᱚᱱᱟ ᱠᱟᱛᱷᱟ ᱫᱚ ᱚᱠᱟᱨᱮ ᱢᱮᱱᱟᱜᱼᱟ? ᱟᱵᱚ ᱠᱚᱴᱷᱮᱡ, ᱚᱠᱟ ᱫᱚ ᱵᱟᱭᱵᱮᱞ ᱨᱮᱭᱟᱜ ᱠᱟᱛᱷᱟ ᱞᱟᱹᱭᱟᱹᱜᱚᱜ ᱠᱟᱱ᱾ ᱪᱮᱫ ᱞᱮᱠᱟ ᱛᱮᱦᱮᱧ ᱵᱚᱱ ᱯᱟᱲᱦᱟᱣ ᱠᱮᱫ, ᱢᱮᱛᱟᱜ ᱢᱮ, ᱡᱮᱥᱟᱭᱟ ᱱᱟᱵᱤ ᱯᱩᱛᱷᱤ ᱯᱟᱹᱦᱤᱞ ᱦᱟᱹᱴᱤᱧ 10 ᱠᱟᱹᱞᱤ, ᱟᱢ ᱚᱲᱟᱜ ᱪᱟᱞᱟᱣ ᱠᱟᱛᱮ ᱯᱟᱲᱦᱟᱣ ᱢᱮ᱾ ᱟᱢ ᱜᱤᱛᱤᱡ ᱟᱢ ᱛᱤᱱ ᱡᱚᱠᱷᱮᱡ ᱟᱹᱭᱩᱵ, ᱩᱱ ᱡᱚᱠᱷᱮᱡ ᱚᱱᱟ ᱞᱟᱦᱟᱨᱮ ᱯᱟᱲᱦᱟᱣ ᱢᱮ᱾ ᱛᱤᱱ ᱨᱮ ᱥᱚᱢᱚᱭ ᱟᱨ ᱚᱠᱛᱮᱢ ᱧᱟᱢᱟ, ᱩᱱ ᱡᱚᱠᱷᱮᱡ ᱯᱟᱲᱦᱟᱣ ᱢᱮ᱾ ᱠᱟᱹᱦᱛᱩᱠ ᱠᱚ ᱨᱮᱭᱟᱜ ᱯᱩᱛᱷᱤ 5 ᱦᱟᱹᱴᱤᱧ ᱯᱟᱹᱦᱤᱞ ᱠᱟᱹᱞᱤ ᱯᱟᱲᱦᱟᱣ ᱢᱮ᱾ ᱚᱱᱟᱨᱮ ᱞᱩᱛᱩᱨ ᱚᱰᱟᱣ ᱵᱟᱵᱚᱛ ᱨᱮ, ᱤᱥᱥᱚᱨᱟᱜ ᱠᱟᱛᱷᱟ ᱟᱛᱮᱱ ᱵᱟᱵᱚᱛ ᱨᱮ, ᱫᱷᱮᱭᱟᱱ ᱚᱰᱟᱣ ᱵᱟᱵᱚᱛ ᱨᱮ ᱪᱮᱫ ᱮ ᱢᱮᱱᱫᱟ, ᱢᱚᱡᱽ ᱛᱮ ᱟᱢ ᱟᱸᱡᱚᱢ ᱢᱮ ᱟᱨ ᱟᱹᱠᱤᱞ ᱟᱨ ᱵᱩᱫᱽᱫᱷᱤ ᱦᱟᱢᱮᱴ ᱡᱚᱝ ᱢᱮ᱾ ᱛᱚᱵᱮ ᱤᱥᱥᱚᱨᱟᱜ ᱠᱟᱛᱷᱟ ᱥᱮᱫ ᱡᱩᱫᱤ ᱞᱩᱛᱩᱨᱮᱢ ᱚᱰᱟᱣᱮᱫ ᱠᱟᱱ ᱠᱷᱟᱡ, ᱟᱢᱟᱜ ᱜᱷᱟᱨᱚᱸᱡᱽ ᱥᱩᱫᱷᱟᱹᱨᱮᱱ, ᱟᱵᱮᱱ ᱡᱩᱨᱤᱯᱟᱹᱨᱤ ᱵᱟᱱᱟ ᱦᱚᱲ ᱤᱥᱥᱚᱨᱟᱜ ᱠᱟᱛᱷᱟ ᱥᱮᱫ ᱞᱩᱛᱩᱨ ᱵᱮᱱ ᱚᱰᱟᱣ ᱮᱫᱟ, ᱛᱚᱵᱮ ᱤᱥᱥᱚᱨ ᱫᱚ ᱪᱮᱫ ᱮ ᱮᱢᱚᱜᱼᱟ? ᱡᱤᱭᱚᱱᱮ ᱮᱢᱚᱜᱼᱟ, ᱨᱟᱹᱥᱠᱟᱹᱭ ᱮᱢᱚᱜᱼᱟ, ᱟᱹᱠᱤᱞᱮ ᱮᱢᱚᱜᱼᱟ, ᱟᱹᱠᱤᱞ ᱟᱨ ᱵᱩᱫᱽᱫᱷᱤᱭ ᱮᱢᱚᱜᱼᱟ, ᱥᱩᱞᱩᱠᱮ ᱮᱢᱚᱜᱼᱟ, ᱟᱨ ᱫᱟᱲᱮᱭ ᱮᱢᱚᱜᱼᱟ, ᱟᱨ ᱵᱟᱧᱪᱟᱣ ᱛᱮᱫ ᱧᱟᱢᱚᱜᱼᱟ᱾ ᱪᱮᱫ ᱛᱮ? ᱪᱮᱫᱟᱜ ᱛᱮ ᱞᱩᱛᱩᱨᱮᱢ ᱚᱰᱟᱣ ᱠᱷᱟᱡ, ᱟᱢᱟᱜ ᱠᱟᱛᱷᱟ ᱠᱚ ᱚᱱᱛᱮ ᱩᱱᱤ ᱯᱟᱭᱞᱚᱴ ᱞᱮᱠᱟ ᱤᱥᱥᱚᱨᱟᱜ ᱠᱟᱛᱷᱟ ᱪᱚᱴ ᱨᱮ ᱢᱮᱱᱟᱭ ᱥᱮᱨᱢᱟ ᱵᱟᱵᱟᱣᱟᱜ ᱠᱟᱛᱷᱟ ᱞᱮᱠᱟ ᱥᱮᱡ, ᱥᱚᱱᱚᱛ ᱥᱚᱥᱛᱚᱨ ᱯᱩᱛᱷᱤ ᱨᱮᱭᱟᱜ, ᱵᱟᱭᱵᱮᱞ ᱨᱮᱭᱟᱜ ᱢᱤᱢᱤᱫ ᱠᱟᱛᱷᱟ ᱠᱚ ᱥᱮᱡ ᱟᱢᱟᱜ ᱢᱚᱱᱮᱢ ᱞᱟᱜᱟᱣ ᱠᱷᱟᱡ, ᱟᱢ ᱫᱚ ᱱᱚᱣᱟ ᱠᱚ ᱨᱮᱭᱟᱜ ᱵᱷᱚᱨᱮ ᱮᱢᱟᱢᱟ᱾ ᱪᱮᱫ ᱠᱚ? ᱡᱤᱭᱚᱱ, ᱨᱟᱹᱥᱠᱟᱹ, ᱟᱹᱠᱤᱞ ᱵᱩᱫᱽᱫᱷᱤ, ᱥᱩᱞᱩᱠ, ᱫᱟᱲᱮ ᱟᱨ ᱵᱟᱧᱪᱟᱣ ᱜᱮ᱾ ᱟᱨ ᱱᱚᱣᱟ ᱠᱚᱫᱚ ᱚᱠᱟᱨᱮ ᱥᱟᱹᱵᱤᱛᱚᱜ ᱠᱟᱱᱟ? ᱵᱟᱭᱵᱮᱞ ᱨᱮᱭᱟᱜ ᱥᱮᱨᱮᱧ ᱠᱚ ᱯᱩᱛᱷᱤ 119 ᱦᱟᱹᱴᱤᱧ 105 ᱮᱢ ᱯᱟᱲᱦᱟᱣ ᱞᱮᱠᱷᱟᱱ ᱮᱢ ᱵᱩᱡᱷᱟᱹᱣ ᱫᱟᱲᱮᱭᱟᱜᱼᱟ᱾ ᱡᱮᱥᱟᱭᱟ ᱱᱟᱵᱤ ᱯᱩᱛᱷᱤ 40 ᱦᱟᱹᱴᱤᱧ ᱟᱨ 31 ᱠᱟᱹᱞᱤᱢ ᱯᱟᱲᱦᱟᱣ ᱞᱮᱠᱷᱟᱱ ᱮᱢ ᱵᱟᱰᱟᱭ ᱫᱟᱲᱮᱭᱟᱜᱼᱟ᱾ ᱞᱩᱠ ᱵᱷᱟᱹᱜᱤ ᱥᱚᱢᱵᱟᱫ 11 ᱦᱟᱹᱴᱤᱧ 28 ᱠᱟᱹᱞᱤᱢ ᱯᱟᱲᱦᱟᱣ ᱞᱮᱠᱷᱟᱱ ᱮᱢ ᱵᱟᱰᱟᱭ ᱫᱟᱲᱮᱭᱟᱜᱼᱟ᱾ ᱫᱚᱥᱟᱨ ᱛᱤᱢᱚᱛᱷᱤ 3 ᱦᱟᱹᱴᱤᱧ 16 ᱠᱟᱹᱞᱤ ᱟᱨ 17 ᱠᱟᱹᱞᱤᱢ ᱯᱟᱲᱦᱟᱣ ᱞᱮᱠᱷᱟᱱ ᱮᱢ ᱵᱟᱰᱟᱭ ᱫᱟᱲᱮᱭᱟᱜᱼᱟ᱾ ᱡᱟᱠᱚᱵᱟᱜ ᱪᱤᱴᱷᱤ ᱯᱟᱹᱦᱤᱞ ᱦᱟᱹᱴᱤᱧ ᱟᱨ 12 ᱠᱟᱹᱞᱤᱢ ᱯᱟᱲᱦᱟᱣ ᱞᱮᱠᱷᱟᱱ ᱟᱹᱰᱤ ᱢᱚᱡᱽ ᱛᱮᱢ ᱵᱟᱰᱟᱭᱟ᱾ ᱚᱱᱟ ᱤᱭᱟᱹᱛᱮ ᱛᱤᱦᱤᱧ ᱟᱢᱟᱜ ᱞᱩᱛᱩᱨ ᱫᱚ ᱦᱟᱱᱛᱮ ᱱᱟᱛᱮ ᱟᱞᱚᱢ ᱚᱰᱟᱣ ᱵᱟᱲᱟᱭᱟ, ᱫᱷᱟᱹᱨᱛᱤ ᱥᱮᱱᱟᱜ ᱠᱟᱛᱷᱟ ᱥᱮᱡ, ᱫᱷᱟᱹᱨᱛᱤ ᱥᱮᱱᱟᱜ ᱵᱟᱹᱲᱤᱡ ᱨᱚᱲ ᱥᱮᱡ ᱟᱞᱚᱢ ᱚᱰᱟᱣᱟ᱾ ᱟᱭᱢᱟ ᱢᱟᱹᱥᱤ ᱵᱚᱭᱦᱟ ᱢᱤᱥᱨᱟ ᱠᱚ ᱱᱚᱝᱠᱟ ᱠᱚ ᱧᱟᱢᱚᱜ ᱠᱟᱱᱟ, ᱟᱡᱨᱮᱱ ᱚᱲᱟᱜ ᱦᱚᱲ ᱫᱚ, ᱩᱱᱤ ᱢᱟᱹᱭᱡᱤᱣ ᱫᱚ ᱤᱥᱥᱚᱨᱟᱜ ᱠᱟᱛᱷᱟ ᱥᱮᱡ ᱞᱩᱛᱩᱨᱮ ᱚᱰᱟᱣ ᱠᱟᱜᱼᱟ, ᱢᱮᱱᱠᱷᱟᱱ ᱟᱡᱨᱮᱱ ᱡᱟᱶᱟᱭ ᱛᱮᱫ, ᱟᱡᱨᱮᱱ ᱵᱟᱵᱟ ᱦᱚᱲ ᱫᱚ ᱫᱷᱟᱹᱨᱛᱤ ᱥᱮᱱᱟᱜ ᱥᱮᱡ ᱞᱩᱛᱩᱨᱮ ᱚᱰᱟᱣ ᱠᱟᱜᱼᱟ᱾ ᱟᱫᱚ ᱩᱱᱠᱤᱱ ᱢᱤᱫ ᱛᱮᱠᱤᱱ ᱛᱟᱲᱟᱢ ᱫᱟᱲᱮᱭᱟᱜᱼᱟ? ᱚᱱᱟ ᱜᱷᱟᱨᱚᱸᱡᱽ ᱨᱮ ᱥᱩᱞᱩᱠ ᱦᱩᱭᱩᱜᱼᱟ? ᱵᱟᱝ ᱦᱩᱭᱩᱜᱼᱟ᱾ ᱜᱚ ᱵᱟᱵᱟ ᱫᱚ ᱤᱥᱥᱚᱨᱟᱜ ᱠᱟᱛᱷᱟ ᱥᱮᱡ ᱞᱩᱛᱩᱨ ᱠᱤᱱ ᱚᱰᱟᱣ ᱠᱟᱜᱼᱟ, ᱢᱮᱱᱠᱷᱟᱱ ᱟᱹᱠᱤᱱ ᱨᱮᱱ ᱛᱤᱱᱟᱹᱜ ᱜᱤᱫᱽᱨᱟᱹ ᱠᱚ ᱢᱮᱱᱟᱜ ᱠᱚ, ᱩᱱᱠᱩ ᱫᱚ ᱫᱷᱟᱹᱨᱛᱤ ᱥᱮᱱᱟᱜ ᱥᱮᱡ ᱞᱩᱛᱩᱨ ᱠᱚ ᱚᱰᱟᱣ ᱠᱟᱜᱼᱟ᱾ ᱚᱱᱟ ᱤᱭᱟᱹᱛᱮ ᱚᱱᱟ ᱡᱚᱲᱟᱣ, ᱚᱱᱟ ᱜᱟᱹᱰᱤ ᱫᱚ ᱢᱚᱡᱽ ᱛᱮ ᱵᱟᱭ ᱫᱟᱹᱲ ᱮᱫᱟ, ᱟᱨ ᱚᱱᱟ ᱜᱷᱟᱨᱚᱸᱡᱽ ᱫᱚ ᱦᱟᱱᱛᱮ ᱱᱟᱛᱮ ᱪᱟᱵᱟᱜ ᱠᱟᱱᱟ᱾ ᱩᱱᱠᱩ ᱜᱤᱫᱽᱨᱟᱹ ᱛᱤᱱ ᱨᱮᱠᱚ ᱞᱟᱹᱴᱩᱜ ᱟᱠᱚ, ᱦᱟᱨᱟᱜ ᱟᱠᱚ, ᱚᱱᱟ ᱜᱷᱟᱨᱚᱸᱡᱽ ᱫᱚ ᱢᱚᱡᱽ ᱜᱷᱟᱨᱚᱸᱡᱽ ᱵᱟᱝ ᱵᱮᱱᱟᱜᱼᱟ, ᱵᱟᱹᱲᱤᱡ ᱪᱟᱵᱟᱜᱼᱟ ᱚᱱᱟ ᱜᱷᱟᱨᱚᱸᱡᱽ ᱫᱚ᱾ ᱢᱮᱛᱟᱜ ᱢᱮ, ᱞᱟᱥᱴᱤᱝ ᱵᱟᱝ ᱦᱩᱭᱩᱜᱼᱟ᱾ ᱥᱟᱭᱛᱟᱱᱮ ᱨᱟᱡᱚᱜᱼᱟ, ᱟᱨ ᱥᱟᱭᱛᱟᱱᱮ ᱨᱟᱡᱽ ᱞᱮᱱᱠᱷᱟᱱ ᱚᱱᱟ ᱜᱷᱟᱨᱚᱸᱡᱽ ᱫᱚ ᱵᱟᱹᱲᱤᱡᱚᱜᱼᱟ᱾ ᱚᱱᱟ ᱤᱭᱟᱹᱛᱮ ᱛᱮᱦᱮᱧᱟᱜ ᱱᱚᱣᱟ ᱵᱷᱤᱰᱤᱭᱳ ᱨᱮ ᱟᱹᱰᱤ ᱯᱩᱥᱴᱟᱹᱣ ᱛᱮᱵᱚᱱ ᱩᱥᱠᱩᱨ ᱦᱚᱪᱚᱜ ᱠᱟᱱᱟ, ᱞᱟᱹᱭ ᱦᱚᱪᱚᱜ ᱠᱟᱱᱟ ᱵᱚᱱ᱾ ᱟᱵᱚ ᱦᱚᱸ ᱩᱱᱤ ᱯᱟᱭᱞᱚᱴ ᱚᱠᱚᱭ ᱫᱚ ᱮᱨᱳᱯᱞᱮᱱᱮ ᱚᱴᱟᱝᱮᱫ ᱠᱟᱱ, ᱪᱮᱫ ᱞᱮᱠᱟ ᱚᱱᱮ ᱞᱩᱛᱩᱨ ᱨᱮ ᱚᱠᱟ ᱞᱟᱛᱟᱨ ᱠᱷᱚᱡ ᱠᱚ ᱢᱮᱛᱟᱣᱟᱭ ᱠᱟᱱᱟ, ᱞᱟᱛᱟᱨ ᱠᱷᱚᱡ ᱠᱚ ᱠᱚᱱᱴᱨᱳᱞ ᱫᱮ ᱠᱟᱱᱟ, ᱞᱟᱹᱭᱟᱭ ᱠᱟᱱᱟ ᱠᱚ, ᱚᱱᱟ ᱟᱹᱰᱤ ᱫᱷᱮᱭᱟᱱ ᱛᱮ ᱟᱛᱮᱱ ᱫᱟ, ᱚᱱᱠᱟ ᱚᱱᱟ ᱮᱨᱳᱯᱞᱮᱱᱮ ᱚᱴᱟᱝ ᱫᱟ ᱟᱨ ᱚᱱᱟ ᱮᱭᱟᱨᱯᱳᱨᱴ ᱦᱟᱹᱵᱤᱡ ᱮ ᱤᱫᱤ ᱛᱤᱭᱟᱹᱜ ᱫᱟ ᱟᱨ ᱡᱚᱛᱚ ᱦᱚᱲ ᱢᱚᱡᱽ ᱛᱮ ᱛᱤᱭᱟᱹᱜ ᱦᱚᱪᱚᱭᱮᱫ ᱠᱚ ᱠᱟᱱᱟ᱾ ᱚᱱᱠᱟ ᱛᱮᱦᱮᱧ ᱢᱟᱹᱥᱤ ᱡᱤᱭᱚᱱ ᱨᱮᱦᱚᱸ ᱟᱵᱚ ᱤᱥᱥᱚᱨ ᱪᱚᱴ ᱨᱮ ᱢᱮᱱᱟᱜ ᱤᱥᱥᱚᱨ ᱵᱟᱵᱟᱣᱟᱜ ᱠᱟᱛᱷᱟ, ᱚᱠᱟ ᱫᱚ ᱵᱟᱭᱵᱮᱞ ᱨᱮ ᱧᱟᱢᱚᱜ ᱠᱟᱱ, ᱚᱱᱟ ᱠᱚ ᱠᱟᱛᱷᱟ ᱨᱮ ᱞᱩᱛᱩᱨ ᱚᱰᱟᱣ ᱦᱩᱭᱩᱜᱼᱟ᱾ ᱱᱚᱣᱟ ᱵᱷᱤᱰᱤᱭᱳ ᱦᱚᱛᱮ ᱛᱮᱵᱚᱱ ᱞᱟᱹᱭ ᱦᱚᱪᱚᱜ ᱠᱟᱱᱟ, ᱟᱵᱚ ᱦᱚᱸ ᱩᱱᱤ ᱤᱥᱥᱚᱨᱟᱜ ᱠᱟᱛᱷᱟ, ᱥᱮᱨᱢᱟ ᱨᱮ ᱢᱮᱱᱟᱜ ᱤᱥᱥᱚᱨ ᱵᱟᱵᱟᱣᱟᱜ ᱠᱟᱛᱷᱟ, ᱵᱟᱭᱵᱮᱞ ᱨᱮ ᱚᱠᱟ ᱫᱚ ᱛᱮᱦᱮᱧ ᱧᱟᱢᱚᱜᱚᱜ ᱠᱟᱱ, ᱚᱱᱟ ᱠᱟᱛᱷᱟ ᱥᱮᱫ ᱞᱩᱛᱩᱨ ᱚᱰᱟᱣ ᱦᱩᱭᱩᱜ ᱛᱟᱵᱚᱱᱟ᱾ ᱵᱟᱱᱟᱨ ᱡᱩᱨᱤᱯᱟᱹᱨᱤ, ᱜᱤᱫᱽᱨᱟᱹ ᱠᱚᱦᱚᱸ, ᱜᱚ ᱵᱟᱵᱟ ᱥᱟᱞᱟᱜ ᱡᱚᱛᱚ ᱦᱚᱲ ᱚᱱᱟ ᱠᱟᱛᱷᱟ ᱥᱮᱫ ᱞᱩᱛᱩᱨ ᱚᱰᱟᱣ ᱦᱩᱭᱩᱜᱼᱟ᱾ ᱱᱚᱝᱠᱟ ᱞᱮᱠᱷᱟᱡ ᱵᱚᱱ ᱵᱷᱚᱨ ᱟᱨ ᱥᱟᱹᱦᱟᱹᱭ ᱟᱨ ᱚᱱᱮ ᱜᱩᱱ ᱠᱚᱧ ᱞᱟᱹᱭᱟᱫ ᱵᱚᱱ ᱵᱷᱤᱰᱤᱭᱳ ᱨᱮ, ᱚᱱᱮ ᱞᱟᱦᱟ ᱥᱮᱫ ᱤᱧ ᱞᱟᱹᱭ ᱠᱮᱫ, ᱚᱱᱠᱟ ᱞᱮᱠᱟ ᱡᱚᱛᱚ ᱵᱷᱚᱨᱮ ᱮᱢᱚᱜᱼᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱱᱤᱛ ᱦᱟᱹᱵᱤᱡ ᱱᱚᱣᱟ ᱵᱷᱤᱰᱤᱭᱳᱢ ᱧᱮᱞ ᱠᱮᱫᱟ, ᱚᱱᱟ ᱤᱭᱟᱹᱛᱮ ᱱᱚᱣᱟ ᱟᱞᱯᱷᱟ ᱟᱨ ᱳᱢᱮᱜᱟ ᱥᱳᱢᱵᱟᱨ ᱴᱤᱢ ᱥᱮᱫ ᱠᱷᱚᱱ ᱟᱹᱰᱤ ᱟᱹᱰᱤ ᱥᱟᱨᱦᱟᱣ᱾ ᱤᱥᱥᱚᱨ ᱵᱟᱵᱟ ᱟᱢ ᱜᱚᱲᱚ ᱟᱨᱮ ᱵᱷᱚᱨᱟᱢ ᱢᱟ, ᱟᱨ ᱦᱤᱡᱩᱜ ᱠᱟᱱ ᱫᱤᱱ ᱨᱮ ᱟᱢᱟᱜ ᱡᱤᱭᱚᱱ ᱨᱮ ᱢᱟᱨᱟᱝ ᱵᱚᱫᱚᱞ ᱟᱨ ᱵᱷᱚᱨ ᱟᱨ ᱥᱟᱹᱦᱟᱹᱭ ᱟᱹᱜᱩᱭ᱾ ᱫᱩᱞᱟᱹᱲᱤᱭᱟᱹ ᱢᱟᱹᱥᱤ ᱨᱮᱱ ᱵᱚᱭᱦᱟ ᱢᱤᱥᱨᱟ ᱠᱚ, ᱱᱚᱣᱟ ᱟᱞᱯᱷᱟ ᱟᱨ ᱳᱢᱮᱜᱟ ᱥᱳᱢᱵᱟᱨ ᱴᱤᱢ ᱨᱮ ᱟᱹᱰᱤ ᱟᱭᱢᱟ ᱩᱛᱟᱹᱨ ᱵᱚᱭᱦᱟ ᱢᱤᱥᱨᱟ ᱱᱮᱦᱚᱨ ᱯᱮ ᱫᱚᱦᱚ ᱟᱠᱟᱫᱼᱟ᱾ ᱟᱫᱚ ᱟᱯᱮ ᱞᱟᱹᱜᱤᱫ ᱡᱟᱣ ᱜᱮᱞᱮ ᱠᱚᱭ ᱡᱚᱝ ᱫᱟ᱾ ᱟᱨ ᱱᱚᱣᱟ ᱵᱷᱤᱰᱤᱭᱳ ᱨᱮ ᱱᱚᱜᱼᱚᱭ ᱟᱢ ᱯᱟᱹᱦᱤᱞ ᱫᱚᱢ ᱱᱚᱣᱟ ᱵᱷᱤᱰᱤᱭᱳᱢ ᱧᱮᱞ ᱫᱟ, ᱵᱟᱢ ᱥᱟᱵᱥᱠᱨᱟᱭᱤᱵ ᱠᱟᱜᱼᱟ, ᱵᱟᱢ ᱡᱚᱲᱟᱣ ᱠᱟᱱᱟ, ᱛᱚᱵᱮ ᱟᱢ ᱦᱚᱸ ᱤᱥᱥᱚᱨᱟᱜ ᱠᱟᱛᱷᱟ ᱠᱚ ᱟᱨᱦᱚᱸ ᱵᱟᱰᱟᱭ ᱞᱟᱹᱜᱤᱫ ᱢᱟ ᱥᱟᱵᱥᱠᱨᱟᱭᱤᱵ ᱢᱮ, ᱟᱨ ᱤᱥᱥᱚᱨᱟᱜ ᱵᱷᱚᱨ ᱟᱨ ᱥᱟᱹᱦᱟᱹᱭ ᱠᱚ ᱧᱟᱢ ᱞᱟᱹᱜᱤᱫ ᱢᱟ ᱟᱢ ᱦᱚᱸ ᱡᱚᱲᱟᱜ ᱢᱮ᱾ ᱡᱟᱦᱟᱱᱟᱜ ᱢᱩᱥᱠᱤᱞ ᱛᱟᱠᱞᱤᱯ ᱨᱮ ᱡᱩᱫᱤ ᱢᱮᱱᱟᱢ ᱠᱷᱟᱡ, ᱧᱮᱞᱚᱜ ᱠᱟᱱ ᱱᱚᱢᱵᱚᱨ ᱨᱮ ᱟᱢ ᱦᱚᱸ ᱥᱚᱢᱯᱚᱨᱠ ᱢᱮ ᱟᱨ ᱵᱟᱰᱟᱭ ᱢᱮ ᱱᱚᱣᱟ ᱴᱤᱢ ᱨᱮ ᱪᱮᱫ ᱞᱮᱠᱟ ᱨᱮᱡᱤᱥᱴᱨᱮᱥᱚᱱᱚᱜ ᱦᱩᱭᱩᱜ ᱠᱟᱱᱟ᱾ ᱟᱨ ᱚᱱᱟ 24 ᱜᱷᱚᱱᱴᱟ ᱨᱮᱭᱟᱜ ᱠᱚᱭ ᱡᱚᱝ ᱨᱮ 1 ᱵᱚᱪᱷᱚᱨ ᱦᱟᱹᱵᱤᱡ ᱟᱢ ᱞᱟᱹᱜᱤᱫ ᱠᱚᱭ ᱡᱚᱝ ᱦᱩᱭᱩᱜᱼᱟ᱾ ᱚᱱᱟ ᱨᱮ ᱪᱮᱫ ᱞᱮᱠᱟ ᱥᱮᱞᱮᱫᱚᱜ ᱦᱩᱭᱩᱜᱼᱟ, ᱡᱮᱢᱚᱱ ᱫᱷᱟᱹᱨᱛᱤ ᱛᱟᱲᱟᱢ ᱴᱩᱸᱰᱟᱹ ᱨᱮ ᱚᱱᱟ ᱢᱩᱥᱠᱤᱞ ᱠᱷᱚᱱ ᱤᱥᱥᱚᱨ ᱫᱚᱭ ᱵᱟᱧᱪᱟᱣ ᱢᱮ ᱟᱨ ᱢᱚᱡᱽ ᱜᱮ ᱱᱚᱣᱟ ᱫᱷᱟᱹᱨᱛᱤ ᱛᱟᱲᱟᱢ ᱴᱩᱸᱰᱟᱹ ᱨᱮ ᱟᱹᱭᱩᱨ ᱢᱮ᱾ ᱚᱱᱟ ᱠᱚ ᱞᱟᱹᱜᱤᱫ ᱪᱮᱫ ᱞᱮᱠᱟ ᱪᱤᱠᱟᱹᱭ ᱦᱩᱭᱩᱜᱼᱟ, ᱢᱟ ᱯᱷᱳᱱ ᱠᱟᱛᱮ ᱟᱨᱦᱚᱸ ᱵᱟᱰᱟᱭ ᱡᱚᱝ ᱢᱮ ᱟᱨ ᱯᱩᱥᱴᱟᱹᱜ ᱢᱮ ᱟᱨ ᱞᱟᱦᱟ ᱥᱮᱫ ᱢᱚᱡᱽ ᱛᱮ ᱛᱟᱲᱟᱢ ᱢᱮ, ᱡᱮᱢᱚᱱ ᱟᱢᱟᱜ ᱡᱤᱭᱚᱱ ᱨᱮ ᱥᱩᱞᱩᱠ ᱜᱮ ᱛᱟᱦᱮᱱ, ᱨᱟᱹᱥᱠᱟᱹ ᱜᱮ ᱛᱟᱦᱮᱱ᱾ ᱟᱞᱚᱢ ᱵᱷᱟᱵᱽᱱᱟ ᱵᱟᱲᱟᱭ, ᱟᱞᱚᱢ ᱪᱤᱱᱛᱟᱹ ᱵᱟᱲᱟᱭ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱟᱯᱮ ᱡᱚᱛᱚ ᱠᱚ ᱱᱚᱣᱟ ᱟᱞᱯᱷᱟ ᱟᱨ ᱳᱢᱮᱜᱟ ᱥᱳᱢᱵᱟᱨ ᱴᱤᱢ ᱥᱮᱫ ᱠᱷᱚᱡ ᱡᱚᱛᱚ ᱠᱚ ᱡᱤᱥᱩ ᱢᱟᱨᱟᱝ, ᱡᱚᱭ ᱢᱟᱹᱥᱤ ᱠᱤ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱨ ᱢᱤᱫᱴᱮᱡ ᱠᱟᱛᱷᱟᱧ ᱞᱟᱹᱭ ᱠᱮᱛᱟ ᱵᱚᱱᱟ᱾ ᱱᱚᱣᱟ ᱵᱷᱤᱰᱤᱭᱳ ᱛᱟᱞᱟᱨᱮ ᱦᱟᱱᱛᱮ ᱱᱟᱛᱮ ᱠᱷᱚᱡ ᱟᱲᱟᱝ ᱠᱚ ᱟᱸᱡᱚᱢᱚᱜ ᱠᱟᱱᱟ, ᱢᱟᱭᱤᱠ ᱠᱚ ᱨᱮᱭᱟᱜ, ᱞᱟᱣᱩᱰ ᱥᱯᱤᱠᱟᱨ ᱨᱮᱭᱟᱜ᱾ ᱟᱫᱚ ᱚᱱᱟ ᱠᱚᱛᱮ ᱛᱷᱚᱲᱟ ᱢᱚᱡᱽ ᱛᱮ ᱟᱨᱦᱚᱸ ᱟᱸᱡᱚᱢ ᱛᱟᱵᱚᱱ ᱯᱮ, ᱡᱮᱢᱚᱱ ᱯᱩᱥᱴᱟᱹᱣ ᱛᱮ ᱱᱚᱣᱟ ᱵᱷᱤᱰᱤᱭᱳ ᱨᱮᱭᱟᱜ ᱠᱟᱛᱷᱟ ᱠᱚ ᱟᱢᱮᱢ ᱵᱟᱰᱟᱭ ᱫᱟᱲᱮᱭᱟᱜ᱾ ᱪᱮᱫᱟᱜ ᱛᱮ ᱱᱚᱣᱟ ᱵᱷᱤᱰᱤᱭᱳ ᱵᱮᱱᱟᱣ ᱡᱚᱠᱷᱮᱡ ᱦᱟᱱᱛᱮ ᱱᱟᱛᱮ ᱠᱷᱚᱡ ᱢᱟᱭᱤᱠ ᱠᱚ ᱥᱟᱰᱮ ᱠᱟᱱ ᱛᱟᱦᱮᱸᱱᱟ, ᱚᱱᱟ ᱤᱭᱟᱹᱛᱮ ᱛᱷᱚᱲᱟ ᱜᱟᱱ ᱰᱤᱥᱴᱟᱵ ᱦᱩᱭ ᱠᱟᱱᱟ᱾ ᱟᱞᱮᱭᱟᱜ ᱴᱤᱢ ᱥᱮᱫ ᱠᱷᱚᱡ ᱤᱠᱟᱹ ᱞᱮ ᱠᱷᱚᱡᱚᱜ ᱠᱟᱱᱟ᱾ ᱫᱷᱮᱭᱟᱱ ᱠᱟᱛᱮ, ᱵᱟᱨ ᱫᱚᱢ ᱧᱮᱞ ᱠᱟᱛᱮ, ᱯᱮ ᱫᱚᱢ ᱧᱮᱞ ᱠᱟᱛᱮ ᱢᱚᱡᱽ ᱛᱮ ᱯᱩᱥᱴᱟᱹᱣ ᱛᱟᱵᱚᱱ ᱯᱮ᱾ ᱦᱤᱡᱩᱜ ᱠᱟᱱ ᱫᱤᱱ ᱨᱮ ᱚᱱᱠᱟ ᱟᱞᱚ ᱡᱮᱢᱚᱱ ᱦᱩᱭᱩᱜ᱾ ᱴᱷᱤᱠ ᱜᱮᱭᱟ, ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ᱾ ᱟᱯᱮ ᱡᱚᱛᱚ ᱠᱚ ᱨᱟᱹᱥᱠᱟᱹ ᱛᱮ ᱛᱟᱦᱮᱱ ᱛᱟᱵᱚᱱ ᱯᱮ᱾